ᱥᱩᱧ ᱯᱟᱸᱡᱟ ᱢᱮ, ᱯᱟᱸᱡᱟ ᱢᱮ, ᱯᱟᱸᱡᱟ ᱢᱮ᱾ ᱥᱩᱧ ᱯᱟᱸᱡᱟ ᱢᱮ, ᱯᱟᱸᱡᱟ ᱢᱮ, ᱯᱟᱸᱡᱟ ᱢᱮ᱾ ᱥᱩᱧ ᱯᱟᱸᱡᱟ ᱢᱮ, ᱯᱟᱸᱡᱟ ᱢᱮ, ᱯᱟᱸᱡᱟ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱤᱧᱟᱜ ᱥᱟᱱᱟᱢᱟᱜ ᱯᱨᱚᱵᱷᱩ ᱟᱢᱤᱧ ᱡᱤᱢᱟᱹᱣᱟᱢᱟ, ᱟᱢᱟᱜ ᱢᱚᱱᱮ ᱡᱚᱝᱟᱜ ᱮ ᱡᱤᱥᱩᱧ ᱯᱩᱨᱟᱹᱣ ᱛᱟᱢᱟ᱾ ᱤᱧᱟᱜ ᱥᱟᱱᱟᱢᱟᱜ ᱯᱨᱚᱵᱷᱩ ᱟᱢᱤᱧ ᱡᱤᱢᱟᱹᱣᱟᱢᱟ, ᱟᱢᱟᱜ ᱢᱚᱱᱮ ᱡᱚᱝᱟᱜ ᱮ ᱡᱤᱥᱩᱧ ᱯᱩᱨᱟᱹᱣ ᱛᱟᱢᱟ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱜ ᱢᱚᱱ ᱢᱚᱱᱫᱤᱞ ᱨᱮ ᱛᱟᱦᱮᱱ ᱢᱮ᱾ ᱡᱤᱥᱩᱧ ᱯᱟᱸᱡᱟ ᱢᱮ, ᱯᱟᱸᱡᱟ ᱢᱮ, ᱯᱟᱸᱡᱟ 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 ᱢᱮ᱾ ᱤᱧᱟᱹᱜ ᱵᱟᱹᱲᱤᱡ ᱫᱚᱥᱟ ᱨᱮ ᱟᱹᱰᱤᱢ ᱫᱟᱭᱟᱭᱮᱱᱟ᱾ ᱟᱠᱟᱱ ᱵᱷᱤᱰᱤ ᱞᱮᱠᱟᱢ ᱥᱮᱸᱫᱽᱨᱟ ᱠᱤᱫᱤᱧᱟ᱾ ᱤᱧᱟᱹᱜ ᱵᱟᱹᱲᱤᱡ ᱫᱚᱥᱟ ᱨᱮ ᱟᱹᱰᱤᱢ ᱫᱟᱭᱟᱭᱮᱱᱟ᱾ ᱟᱠᱟᱱ ᱵᱷᱤᱰᱤ ᱞᱮᱠᱟᱢ ᱥᱮᱸᱫᱽᱨᱟ ᱠᱤᱫᱤᱧᱟ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱹᱜ ᱢᱚᱱ ᱢᱚᱱᱫᱤᱞ ᱨᱮ ᱛᱟᱦᱮᱱ ᱢᱮ᱾ ᱮ ᱫᱩᱞᱟᱹᱲ ᱡᱤᱥᱩ ᱛᱤᱧ, ᱫᱮ ᱦᱤᱡᱩᱜ ᱢᱮ, ᱤᱧᱟᱹᱜ ᱢᱚᱱ ᱢᱚᱱᱫᱤᱞ ᱨᱮ ᱛᱟᱦᱮᱱ ᱢᱮ᱾ ᱡᱤᱥᱩᱧ ᱯᱟᱸᱡᱟ ᱢᱮ, ᱯᱟᱸᱡᱟ ᱢᱮ, ᱯᱟᱸᱡᱟ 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 ᱢᱮ᱾ ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱥᱟᱶᱛᱮ ᱤᱥᱥᱚᱨ ᱵᱟᱵᱟ ᱦᱚᱸ ᱛᱮᱦᱮᱧᱟᱜ ᱢᱚᱡᱽ ᱟᱹᱛ ᱧᱩᱛᱩᱢ ᱛᱮ ᱟᱹᱰᱤ ᱟᱹᱰᱤ ᱜᱩᱱᱢᱟᱱ ᱡᱚᱦᱟᱨᱤᱧ ᱮᱢᱟᱣᱟᱭ ᱠᱟᱱᱟ᱾ ᱟᱥᱚᱜ ᱠᱟᱹᱱᱟᱹᱧ ᱟᱯᱮ ᱥᱟᱱᱟᱢ ᱠᱚᱜᱮ ᱤᱥᱥᱚᱨ ᱵᱟᱵᱟᱣᱟᱜ ᱫᱟᱭᱟ ᱛᱮ ᱱᱟᱯᱟᱭ ᱜᱮ ᱢᱮᱱᱟᱜ ᱯᱮᱭᱟ᱾ ᱟᱨᱤᱧ ᱟᱥᱚᱜ, ᱟᱨᱤᱧ ᱯᱟᱹᱛᱭᱟᱹᱜ ᱠᱟᱱᱟ, ᱚᱱᱟ ᱤᱭᱟᱹ ᱛᱮᱜᱮ ᱟᱵᱚ ᱫᱚ, ᱪᱮᱫᱟᱜ ᱡᱮ ᱟᱵᱚ ᱤᱥᱥᱚᱨ ᱵᱟᱵᱟ ᱱᱟᱯᱟᱭ ᱫᱚᱦᱚ ᱟᱠᱟᱫ ᱵᱚᱱᱟ, ᱟᱵᱚ ᱫᱚ ᱛᱮᱦᱮᱧ ᱟᱨᱦᱚᱸ ᱤᱥᱥᱚᱨᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱟᱵᱚ ᱫᱚ ᱟᱹᱛ ᱵᱚᱱ ᱧᱟᱢ ᱟᱠᱟᱫᱟ᱾ ᱟᱫᱚ ᱫᱮᱞᱟ ᱵᱚᱱ ᱤᱥᱥᱚᱨᱟᱜ ᱠᱟᱛᱷᱟ ᱟᱸᱡᱚᱢ ᱞᱟᱹᱜᱤᱫ ᱟᱵᱚ ᱫᱚᱵᱚᱱ ᱥᱟᱯᱲᱟᱜᱼᱟ᱾ ᱟᱫᱚ ᱢᱟᱲᱟᱝ ᱨᱮ ᱟᱵᱚ ᱫᱚᱵᱚᱱ ᱠᱚᱭᱟ ᱟᱨ ᱠᱚᱭ ᱡᱚᱝ ᱛᱮ ᱛᱮᱦᱮᱧᱟᱜ ᱤᱥᱥᱚᱨ ᱵᱟᱵᱟᱣᱟᱜ ᱠᱟᱛᱷᱟ ᱟᱸᱡᱚᱢ ᱱᱚᱣᱟ ᱠᱟᱹᱢᱤ ᱵᱚᱱ ᱮᱦᱚᱵᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱟᱹᱛ ᱮᱢ ᱫᱟᱱ ᱠᱟᱣᱟᱫ ᱞᱮ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱟᱞᱮ ᱥᱟᱶᱛᱮ ᱦᱩᱭᱩᱜ ᱢᱮ᱾ ᱟᱨ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱞᱮᱢᱮ᱾ ᱟᱢᱨᱮᱱ ᱡᱤᱣ ᱦᱚᱛᱮᱛᱮ ᱟᱹᱭᱩᱨ ᱞᱮᱢᱮ ᱯᱨᱚᱵᱷᱩ᱾ ᱟᱢᱨᱮᱱ ᱜᱩᱛᱤ ᱞᱟᱲᱪᱟᱲᱮ ᱢᱮ ᱟᱨ ᱟᱸᱡᱚᱢ ᱠᱚ ᱥᱟᱱᱟᱢ ᱠᱚᱜᱮ ᱵᱷᱚᱨ ᱠᱚᱢᱮ᱾ ᱟᱜ ᱠᱚᱴᱟᱜ ᱠᱷᱚᱱ ᱟᱨ ᱵᱟᱝ ᱜᱟᱱᱚᱜᱼᱟᱜ ᱠᱷᱚᱱ ᱵᱟᱧᱪᱟᱣ ᱠᱟᱭ ᱫᱚᱦᱚ ᱞᱮᱢᱮ, ᱡᱮᱢᱚᱱ ᱯᱨᱚᱵᱷᱩ ᱟᱢᱟᱜ ᱠᱟᱛᱷᱟ ᱢᱚᱡᱽ ᱞᱮᱠᱟᱛᱮᱞᱮ ᱟᱸᱡᱚᱢ, ᱟᱞᱮᱭᱟᱜ ᱡᱤᱭᱚᱱ ᱨᱮ ᱚᱱᱟ ᱫᱚ ᱯᱚᱨᱦᱚᱣᱟᱱᱟᱜ ᱦᱩᱭ ᱫᱟᱲᱮᱭᱟᱜ ᱢᱟ᱾ ᱮ ᱯᱨᱚᱵᱷᱩ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱢᱟᱛᱷᱟᱭᱟᱜ ᱵᱷᱟᱜᱮ ᱥᱚᱢᱵᱟᱫ ᱟᱨ 8 ᱦᱟᱹᱴᱤᱧ ᱟᱨ ᱯᱟᱹᱦᱤᱞ ᱠᱟᱹᱞᱤ ᱠᱷᱚᱱ 17 ᱠᱟᱹᱞᱤ ᱦᱟᱹᱵᱤᱡ ᱵᱚᱱ ᱯᱟᱲᱦᱟᱣᱟ ᱱᱟᱦᱟᱜ᱾ ᱟᱨ ᱚᱱᱟ ᱠᱷᱚᱱ ᱵᱚᱱ ᱜᱟᱞᱢᱟᱨᱟᱣᱟ᱾ ᱟᱫᱚ ᱢᱤᱫ ᱫᱚᱢ ᱨᱮ ᱵᱟᱵᱚᱱ ᱯᱟᱲᱦᱟᱣᱟ, ᱛᱟᱭᱚᱢ ᱧᱚᱜ ᱛᱮ ᱦᱟᱸᱜ ᱟᱵᱚ ᱵᱚᱱ ᱯᱟᱲᱦᱟᱣ ᱤᱫᱤᱭᱟ᱾ ᱛᱮᱦᱮᱧᱟᱜ ᱚᱠᱟ ᱵᱚᱱ ᱜᱟᱞᱢᱟᱨᱟᱜ ᱠᱟᱱ, ᱱᱚᱣᱟ ᱨᱮᱭᱟᱜ ᱵᱚᱦᱚᱜ ᱠᱟᱛᱷᱟ ᱫᱚᱧ ᱫᱚᱦᱚ ᱟᱠᱟᱫ ᱛᱟᱵᱚᱱᱟ, ᱵᱤᱴᱞᱟᱹᱦᱟ ᱟᱠᱟᱱ ᱠᱚ ᱞᱟᱹᱜᱤᱫ ᱤᱥᱚᱨᱟᱜ ᱫᱟᱭᱟ᱾ ᱵᱤᱴᱞᱟᱹᱦᱟ ᱟᱠᱟᱱ ᱠᱚ ᱞᱟᱹᱜᱤᱫ ᱤᱥᱚᱨᱟᱜ ᱫᱟᱭᱟ᱾ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ 8 ᱦᱟᱹᱴᱤᱧ ᱟᱨ 9 ᱦᱟᱹᱴᱤᱧ ᱡᱩᱫᱤ ᱵᱚᱱ ᱯᱟᱲᱦᱟᱣ ᱞᱮᱠᱷᱟᱱ, ᱱᱚᱰᱮ ᱟᱵᱚ ᱫᱚ ᱯᱨᱚᱵᱷᱩ ᱡᱤᱥᱩ ᱢᱟᱹᱥᱤᱭᱟᱜ ᱦᱟᱦᱟᱲᱟ ᱠᱟᱹᱢᱤ ᱵᱟᱵᱚᱫ ᱛᱮᱵᱚᱱ ᱧᱮᱞᱮᱫ ᱠᱟᱱᱟ᱾ ᱢᱟᱛᱷᱟᱭ ᱫᱚ ᱱᱚᱣᱟ ᱵᱟᱨ ᱦᱟᱹᱴᱤᱧ ᱨᱮ 10 ᱜᱚᱴᱮᱱ ᱦᱟᱦᱟᱲᱟ ᱠᱟᱹᱢᱤᱭᱮ ᱚᱞ ᱟᱠᱟᱫᱟ᱾ ᱡᱩᱫᱤ ᱱᱚᱣᱟ ᱫᱚ ᱢᱤᱫᱴᱮᱱ ᱠᱨᱚᱢᱟᱱᱩᱥᱟᱨ ᱫᱚ ᱵᱟᱹᱱᱩᱜᱼᱟ ᱡᱮ ᱢᱤᱫ ᱛᱟᱭᱚᱢ ᱱᱚᱣᱟ ᱛᱟᱭᱚᱢ ᱱᱚᱣᱟ, ᱱᱚᱣᱟ ᱛᱟᱭᱚᱢ ᱦᱟᱱᱟ, ᱚᱱᱠᱟ ᱫᱚ ᱵᱟᱝ᱾ ᱢᱟᱛᱷᱟᱭ ᱟᱭᱟᱜ ᱥᱩᱵᱤᱫᱷᱟ ᱞᱮᱠᱟᱛᱮ ᱱᱚᱣᱟ ᱦᱟᱦᱟᱲᱟ ᱠᱟᱹᱢᱤ ᱠᱚ ᱱᱚᱰᱮ ᱚᱞ ᱟᱠᱟᱫᱟ᱾ ᱟᱫᱚ ᱱᱚᱣᱟ ᱦᱟᱦᱟᱲᱟ ᱠᱟᱹᱢᱤ ᱠᱚ ᱧᱮᱞ ᱢᱟᱲᱟᱝ ᱨᱮ ᱟᱵᱚ ᱫᱚ ᱱᱚᱣᱟ ᱵᱟᱰᱟᱭ ᱡᱟᱹᱨᱩᱲ ᱜᱮ ᱛᱟᱵᱚᱱᱟ ᱡᱮ ᱯᱨᱚᱵᱷᱩ ᱡᱤᱥᱩ ᱢᱟᱹᱥᱤ ᱫᱚ ᱱᱚᱣᱟ ᱠᱚ ᱦᱟᱦᱟᱲᱟ ᱠᱟᱹᱢᱤ ᱪᱮᱫᱟᱜ ᱮ ᱠᱟᱹᱢᱤ ᱠᱟᱱ ᱛᱟᱦᱮᱸ ᱠᱟᱱᱟ᱾ ᱟᱫᱚ ᱱᱚᱣᱟ ᱨᱮᱭᱟᱜ ᱡᱚᱵᱟᱵ ᱫᱚ ᱠᱟᱱᱟ, ᱯᱟᱹᱦᱤᱞᱟᱜ ᱫᱚ ᱱᱚᱣᱟ ᱜᱮ ᱡᱮ ᱢᱟᱱᱣᱟ ᱠᱚᱣᱟᱜ ᱡᱟᱹᱨᱩᱲᱟᱜ ᱠᱚ ᱯᱩᱨᱟᱹᱣ ᱞᱟᱹᱜᱤᱫ ᱯᱨᱚᱵᱷᱩ ᱡᱤᱥᱩ ᱫᱚ ᱦᱟᱦᱟᱲᱟᱭ ᱠᱟᱹᱢᱤ ᱠᱚᱭ ᱥᱚᱫᱚᱨᱮᱫ ᱠᱟᱱ ᱛᱟᱦᱮᱸᱜᱼᱟ᱾ ᱪᱮᱫᱟᱜ ᱡᱮ ᱩᱱ ᱚᱠᱛᱮ ᱨᱮ ᱦᱚᱲ ᱠᱚᱠᱚ ᱨᱩᱣᱟᱹᱜ ᱠᱟᱱ ᱛᱟᱦᱮᱸᱜᱼᱟ, ᱨᱩᱜᱤ ᱠᱚᱠᱚ ᱛᱟᱦᱮᱸ ᱠᱟᱱᱟ᱾ ᱟᱫᱚ ᱤᱥᱚᱨ ᱵᱟᱵᱟ ᱫᱚ ᱟᱵᱚ ᱢᱟᱱᱣᱟ ᱠᱚᱣᱟᱜ ᱱᱚᱣᱟ ᱠᱚ ᱡᱟᱹᱨᱩᱲᱟᱜ ᱯᱩᱨᱟᱹᱣ ᱥᱟᱱᱟᱭᱮᱫᱮ ᱠᱟᱱ ᱛᱟᱦᱮᱸ ᱠᱟᱱᱟ᱾ ᱟᱨ ᱵᱚᱱ ᱧᱮᱞ ᱞᱮᱠᱷᱟᱱ ᱦᱚᱲᱢᱚ ᱛᱮᱭᱟᱜ ᱡᱟᱹᱨᱩᱲᱟᱜ ᱟᱨ ᱡᱤᱣᱤ ᱛᱮᱭᱟᱜ ᱡᱟᱹᱨᱩᱲᱟᱜ ᱵᱟᱱᱟᱨ ᱜᱮ ᱥᱚᱸᱜᱮ ᱥᱚᱸᱜᱮ ᱛᱮ ᱱᱚᱣᱟ ᱫᱚ ᱪᱟᱞᱟᱜᱼᱟ᱾ ᱟᱨ ᱱᱚᱣᱟ ᱫᱚ ᱵᱟᱵᱚᱱ ᱵᱷᱮᱜᱟᱨ ᱫᱟᱲᱮᱭᱟᱜᱼᱟ᱾ ᱛᱚᱵᱮ ᱯᱟᱹᱦᱤᱞᱟᱜ ᱫᱚ ᱱᱚᱣᱟ ᱤᱭᱟᱹ ᱛᱮᱜᱮ ᱦᱟᱦᱟᱲᱟ ᱠᱟᱹᱢᱤ ᱠᱟᱹᱢᱤᱭᱮᱫ ᱠᱟᱱ ᱛᱟᱦᱮᱸᱫ ᱯᱨᱚᱵᱷᱩ ᱡᱤᱥᱩ ᱢᱟᱹᱥᱤ ᱫᱚ, ᱡᱮᱢᱚᱱ ᱢᱟᱱᱣᱟ ᱠᱚᱣᱟᱜ ᱩᱱ ᱚᱠᱛᱮ ᱨᱮᱭᱟᱜ ᱡᱟᱹᱨᱩᱲᱟᱜ ᱠᱚ ᱯᱩᱨᱟᱹᱣ ᱫᱟᱲᱮᱭᱟᱜ᱾ ᱫᱚᱥᱟᱨᱟᱜ ᱫᱚ, ᱡᱤᱥᱩ ᱫᱚ ᱱᱚᱣᱟ ᱤᱭᱟᱹᱛᱮ ᱦᱟᱦᱟᱲᱟᱭ ᱠᱟᱹᱢᱤᱭᱮᱫ ᱠᱟᱱ ᱛᱟᱦᱮᱸᱜᱼᱟ, ᱡᱮᱢᱚᱱ ᱟᱡᱛᱮ ᱤᱥᱨᱟᱭᱮᱞ ᱠᱚ ᱛᱟᱞᱟᱨᱮ ᱢᱤᱫᱴᱮᱱ ᱵᱟᱵᱟᱧᱪᱟᱣᱤᱡ ᱠᱟᱱᱟᱭ ᱢᱮᱱᱛᱮ ᱱᱚᱣᱟᱭ ᱥᱟᱹᱵᱤᱛ ᱫᱟᱲᱮᱭᱟᱜ, ᱟᱡᱛᱮᱫ ᱮ ᱥᱟᱹᱵᱤᱛ ᱫᱟᱲᱮᱭᱟᱜ ᱡᱮ ᱩᱱᱤ ᱫᱚ ᱤᱥᱨᱟᱭᱮᱞ ᱠᱚᱨᱮᱱ ᱵᱟᱵᱟᱧᱪᱟᱣᱤᱡ ᱠᱟᱱᱟᱭ ᱢᱮᱱᱛᱮ᱾ ᱪᱮᱫᱟᱜ ᱡᱮ ᱡᱤᱦᱩᱫᱤ ᱠᱚᱫᱚ ᱪᱤᱱᱦᱟᱹ ᱞᱮᱠᱟᱛᱮ ᱦᱟᱦᱟᱲᱟ ᱠᱟᱹᱢᱤ ᱧᱮᱧᱮᱞ ᱠᱚ ᱠᱷᱚᱡᱽ ᱠᱟᱱ ᱛᱟᱦᱮᱸ ᱠᱟᱱᱟ, ᱟᱨ ᱡᱩᱱᱟᱹᱱᱤ ᱠᱚᱫᱚ ᱟᱠᱮᱞ ᱠᱚ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱟᱫᱚ ᱚᱱᱟ ᱤᱭᱟᱹ ᱛᱮᱜᱮ ᱯᱨᱚᱵᱷᱩ ᱡᱤᱥᱩ ᱱᱚᱣᱟ ᱦᱟᱦᱟᱲᱟᱭ ᱠᱟᱹᱢᱤᱭᱮᱫ ᱠᱟᱱ ᱛᱟᱦᱮᱸᱜᱼᱟ᱾ ᱡᱩᱫᱤ ᱨᱮᱦᱚᱸ ᱢᱤᱫ ᱦᱟᱦᱟᱲᱟ ᱠᱟᱹᱢᱤ ᱫᱚ ᱢᱤᱫᱴᱮᱱ ᱦᱚᱲ ᱱᱚᱣᱟ ᱵᱟᱭ ᱥᱟᱹᱵᱩᱛ ᱤᱫᱤ ᱠᱟᱱᱟ ᱡᱮ ᱩᱱᱤ ᱫᱚ ᱤᱥᱚᱨ ᱥᱮᱫ ᱠᱷᱚᱱᱮ ᱠᱩᱞ ᱦᱚᱪᱚ ᱟᱠᱟᱱᱟ ᱢᱮᱱᱛᱮ᱾ ᱪᱮᱫᱟᱜ ᱡᱮ ᱥᱚᱭᱛᱟᱱ ᱦᱚᱸ ᱦᱟᱦᱟᱲᱟ ᱠᱟᱹᱢᱤ ᱠᱚᱭ ᱠᱟᱹᱢᱤᱭᱮᱫ ᱠᱟᱱ ᱜᱮᱭᱟ᱾ ᱢᱮᱱᱠᱷᱟᱱ ᱮᱱᱦᱚᱸ ᱢᱤᱫᱴᱮᱱ ᱩᱱᱤ ᱦᱚᱲ ᱚᱠᱚᱭ ᱫᱚ ᱦᱟᱦᱟᱲᱟ ᱠᱟᱹᱢᱤ ᱠᱚᱭ ᱠᱟᱹᱢᱤᱭᱮᱫ ᱠᱟᱱ, ᱩᱱᱤᱭᱟᱜ ᱡᱤᱭᱚᱱ ᱟᱨ ᱪᱚᱨᱤᱛᱨᱚ ᱠᱚ ᱡᱩᱫᱤ ᱴᱷᱤᱠ ᱴᱷᱟᱠ ᱢᱮᱱᱟᱜ ᱛᱟᱭ, ᱤᱥᱚᱨᱟᱜ ᱟᱹᱱ ᱛᱩᱞᱩᱡ ᱡᱩᱲᱤᱜ ᱠᱟᱱ ᱠᱷᱟᱱ, ᱛᱚᱵᱮ ᱩᱱᱤᱭᱟᱜ ᱫᱟᱣᱟ ᱨᱮ ᱚᱱᱟ ᱫᱚᱭ ᱠᱮᱴᱮᱡ ᱮᱫ ᱠᱟᱱᱟ᱾ ᱟᱨ ᱚᱱᱠᱟ ᱞᱮᱠᱟᱛᱮ ᱯᱨᱚᱵᱷᱩ ᱡᱤᱥᱩ ᱢᱟᱥᱤᱭᱟᱜ ᱚᱠᱟᱴᱟᱜ ᱦᱟᱦᱟᱲᱟ ᱠᱟᱹᱢᱤ ᱵᱚᱱ ᱧᱮᱞᱮᱫ ᱠᱟᱱ, ᱟᱵᱚ ᱫᱚ ᱱᱚᱣᱟ ᱦᱚᱸᱵᱚᱱ ᱧᱮᱞᱮᱫ ᱠᱟᱱᱟ ᱡᱮ ᱩᱱᱤ ᱫᱚ ᱢᱟᱨᱮ ᱱᱤᱭᱚᱢ ᱨᱮᱭᱟᱜ ᱱᱟᱵᱤ ᱠᱚᱦᱚᱸᱭ ᱯᱩᱨᱟᱹᱣ ᱠᱮᱫᱟ᱾ ᱛᱮᱥᱟᱨᱟᱜ, ᱯᱨᱚᱵᱷᱩ ᱡᱤᱥᱩ ᱢᱟᱥᱤ ᱦᱟᱦᱟᱲᱟ ᱠᱟᱹᱢᱤ ᱠᱚ ᱪᱮᱫᱟᱜ ᱮ ᱠᱟᱹᱢᱤᱭᱮᱫ ᱠᱟᱱ ᱛᱟᱦᱮᱸᱜᱼᱟ? ᱚᱱᱟ ᱨᱮᱭᱟᱜ ᱩᱫᱽᱫᱮᱥ ᱪᱮᱫ ᱛᱟᱦᱮᱸ ᱠᱟᱱᱟ? ᱚᱱᱟ ᱫᱚ ᱢᱤᱫᱴᱮᱱ ᱛᱮᱥᱟᱨᱟᱜ ᱫᱚ ᱱᱚᱣᱟ ᱵᱚᱱ ᱧᱮᱞᱮᱫ ᱠᱟᱱᱟ ᱡᱮ ᱵᱟᱧᱪᱟᱣ ᱨᱮᱭᱟᱜ ᱥᱟᱹᱨᱤᱭᱟᱜ ᱛᱮᱫ ᱥᱚᱫᱚᱨ ᱞᱟᱹᱜᱤᱫ, ᱦᱚᱲ ᱠᱚ ᱥᱟᱢᱟᱝ ᱨᱮ ᱵᱟᱧᱪᱟᱣ ᱨᱮᱭᱟᱜ ᱥᱟᱹᱨᱤᱭᱟᱜ ᱛᱮᱫ ᱥᱚᱫᱚᱨ ᱞᱟᱹᱜᱤᱫ, ᱢᱮᱛᱟᱜ ᱢᱮ, ᱩᱱᱤᱭᱟᱜ ᱚᱠᱟ ᱦᱟᱦᱟᱲᱟ ᱠᱟᱹᱢᱤ ᱠᱚ ᱛᱟᱦᱮᱸ ᱠᱟᱱ, ᱚᱱᱟ ᱫᱚ ᱠᱟᱹᱢᱤ ᱞᱮᱠᱟᱛᱮ ᱢᱤᱫᱴᱮᱱ ᱪᱮᱪᱮᱫ ᱟᱜ ᱛᱟᱦᱮᱸ ᱠᱟᱱᱟ᱾ ᱦᱮᱸ, ᱠᱨᱤᱭᱟᱣ ᱢᱮ ᱩᱯᱫᱮᱥ, ᱚᱱᱟ ᱵᱚᱱ ᱢᱮᱱ ᱫᱟᱲᱮᱭᱟᱜᱼᱟ᱾ ᱟᱫᱚ ᱱᱚᱣᱟ ᱦᱟᱦᱟᱲᱟ ᱠᱟᱹᱢᱤ ᱧᱮᱞᱛᱮ ᱟᱵᱚ ᱫᱚᱵᱚᱱ ᱧᱮᱞᱮᱫ ᱠᱟᱱᱟ, ᱵᱷᱟᱜᱮ ᱥᱚᱢᱵᱟᱫ ᱨᱮ ᱱᱤᱠᱩᱫᱤᱢᱩᱥ ᱧᱩᱛᱩᱢᱟᱱ ᱢᱤᱫᱴᱮᱱ ᱦᱚᱲ ᱦᱚᱸ, ᱩᱱᱤ ᱦᱚᱸᱭ ᱯᱨᱚᱵᱷᱟᱵᱤᱛ ᱮᱱᱟ ᱟᱨ ᱩᱱᱤ ᱫᱚ ᱡᱤᱥᱩ ᱴᱷᱮᱱᱮ ᱦᱮᱡ ᱞᱮᱱᱟ᱾ ᱟᱨ ᱟᱵᱚ ᱫᱚ ᱚᱱᱟ ᱫᱚ ᱯᱟᱹᱦᱤᱞ ᱡᱚᱦᱚᱱᱟᱜ ᱪᱤᱴᱷᱤ, ᱥᱚᱨᱤ, ᱡᱚᱦᱚᱱᱟᱜ ᱵᱷᱟᱜᱮ ᱥᱚᱢᱵᱟᱫ ᱟᱨ ᱛᱮᱥᱟᱨ ᱦᱟᱹᱴᱤᱧ ᱟᱨ ᱯᱟᱹᱦᱤᱞ ᱠᱟᱹᱞᱤ ᱠᱷᱚᱱ ᱫᱚᱥᱟᱨ ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ᱾ ᱚᱸᱰᱮ ᱵᱚᱱ ᱯᱟᱲᱦᱟᱣ ᱞᱮᱠᱷᱟᱱ ᱱᱚᱝᱠᱟ ᱚᱞ ᱠᱟᱱᱟ, ᱯᱷᱟᱨᱤᱥᱤ ᱠᱚ ᱢᱩᱫᱽ ᱨᱮ ᱱᱤᱠᱳᱫᱮᱢᱩᱥ ᱧᱩᱛᱩᱢᱟᱱ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹ ᱦᱚᱲᱮ ᱛᱟᱦᱮᱸ ᱠᱟᱱᱟ᱾ ᱩᱱᱤ ᱫᱚ ᱢᱤᱫ ᱫᱤᱱ ᱧᱤᱫᱟᱹ ᱡᱚᱠᱷᱮᱡ ᱡᱤᱥᱩ ᱴᱷᱮᱱ ᱦᱮᱡ ᱠᱟᱛᱮᱭᱮ ᱢᱮᱱ ᱠᱮᱫᱟ, "ᱮ ᱜᱩᱨᱩ, ᱟᱞᱮ ᱞᱮ ᱵᱟᱰᱟᱭᱟ ᱟᱢ ᱫᱚ ᱢᱤᱫᱴᱮᱱ ᱪᱮᱪᱮᱫ ᱤᱡ ᱞᱮᱠᱟ ᱤᱥᱚᱨ ᱴᱷᱮᱱ ᱠᱷᱚᱱᱮᱢ ᱦᱮᱡ ᱟᱠᱟᱱᱟ, ᱮᱱᱛᱮ ᱚᱠᱟ ᱠᱚ ᱦᱟᱦᱟᱲᱟᱣᱟᱜ ᱠᱚᱢ ᱠᱟᱹᱢᱤ ᱠᱟᱱ, ᱚᱱᱟ ᱫᱚ ᱤᱥᱚᱨ ᱥᱚᱸᱜᱮᱛᱮ ᱵᱟᱭ ᱛᱟᱦᱮᱸ ᱞᱮᱱ ᱠᱷᱟᱱ ᱚᱠᱚᱭ ᱦᱚᱸ ᱚᱦᱚᱭ ᱠᱟᱹᱢᱤ ᱫᱟᱲᱮ ᱞᱮᱭᱟ᱾ ᱴᱷᱤᱠ ᱜᱮᱭᱟ, ᱛᱚᱵᱮ ᱱᱚᱰᱮ ᱩᱱᱤ ᱱᱤᱠᱩᱫᱤᱢᱩᱥ ᱫᱚ ᱱᱚᱣᱟ ᱦᱟᱦᱟᱲᱟ ᱠᱟᱹᱢᱤᱭ ᱧᱮᱞ ᱠᱮᱫᱟ ᱟᱨ ᱩᱱᱤ ᱫᱚ ᱱᱚᱣᱟ ᱛᱮ ᱱᱚᱣᱟᱭ ᱵᱩᱡᱷᱟᱹᱣ ᱠᱮᱫᱟ, ᱱᱩᱭ ᱦᱚᱲ ᱫᱚ, ᱢᱮᱛᱟᱜ ᱢᱮ ᱡᱤᱥᱩ ᱢᱟᱹᱥᱤ ᱫᱚ ᱤᱥᱚᱨ ᱥᱮᱫ ᱠᱷᱚᱱ ᱠᱩᱞ ᱚᱪᱚ ᱟᱠᱟᱱᱤᱡ ᱠᱟᱱᱟᱭ ᱢᱮᱱᱛᱮ᱾ ᱡᱩᱫᱤ ᱨᱮᱦᱚᱸ ᱟᱵᱚ ᱫᱚᱵᱚᱱ ᱧᱮᱞᱮᱫ ᱠᱟᱱᱟ ᱵᱷᱟᱹᱜᱤ ᱥᱚᱢᱵᱟᱫ ᱨᱮ ᱡᱤᱥᱩ ᱟᱭᱢᱟ ᱡᱟᱭᱜᱟ ᱨᱮ ᱦᱟᱦᱟᱲᱟᱭ ᱠᱟᱹᱢᱤ ᱠᱮᱫᱟ ᱟᱨ ᱟᱭᱢᱟ ᱡᱟᱭᱜᱟ ᱨᱮᱫᱚ ᱵᱟᱠᱚ ᱯᱟᱹᱛᱭᱟᱹᱣ ᱞᱮᱫᱟ, ᱚᱱᱟ ᱵᱟᱠᱚ ᱟᱸᱜᱚᱪ ᱞᱮᱫᱟ᱾ ᱢᱮᱱᱠᱷᱟᱱ ᱰᱷᱮᱨ ᱦᱚᱲ ᱫᱚ ᱚᱱᱟ ᱠᱚ ᱟᱸᱜᱚᱪ ᱠᱮᱫᱟ ᱟᱨ ᱚᱱᱟ ᱨᱮᱠᱚ ᱯᱟᱹᱛᱭᱟᱹᱣ ᱮᱱᱟ, ᱚᱱᱟ ᱵᱚᱱ ᱧᱮᱞᱮᱫ ᱠᱟᱱᱟ ᱢᱮᱱᱛᱮ᱾ ᱛᱮᱦᱮᱧ ᱚᱠᱟ ᱵᱚᱱ ᱜᱟᱞᱢᱟᱨᱟᱜ ᱠᱟᱱ, ᱟᱵᱚ ᱫᱚ ᱢᱟᱛᱷᱟᱭᱟᱜ ᱵᱷᱟᱜᱮ ᱥᱚᱢᱵᱟᱫ 8 ᱦᱟᱹᱴᱤᱧ ᱟᱨ ᱚᱱᱟ ᱠᱷᱚᱱ ᱨᱮᱭᱟᱜ ᱯᱟᱹᱦᱤᱞ ᱠᱟᱹᱞᱤ ᱠᱷᱚᱱ 11 ᱠᱟᱹᱞᱤ ᱦᱟᱹᱵᱤᱡ ᱟᱵᱚ ᱫᱚᱵᱚᱱ ᱜᱟᱞᱢᱟᱨᱟᱜᱼᱟ᱾ ᱟᱨ ᱛᱮᱦᱮᱧ ᱫᱚ ᱤᱱᱟᱹ ᱠᱷᱚᱱ ᱚᱸᱰᱮ ᱚᱠᱟᱴᱟᱜ ᱯᱮᱭᱟ ᱜᱟᱱ ᱦᱟᱦᱟᱲᱟ ᱠᱟᱹᱢᱤ ᱵᱟᱵᱚᱫ ᱛᱮ ᱚᱞ ᱟᱠᱟᱱ, ᱚᱱᱟ ᱵᱟᱵᱚᱫ ᱛᱮᱵᱚᱱ ᱧᱮᱞᱟ᱾ ᱟᱫᱚ ᱛᱮᱦᱮᱧᱟᱜ ᱟᱵᱚᱣᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱵᱤᱴᱞᱟᱹᱦᱟ ᱟᱠᱟᱱ ᱠᱚ ᱞᱟᱹᱜᱤᱫ ᱤᱥᱥᱚᱨᱟᱜ ᱫᱟᱭᱟ᱾ ᱟᱫᱚ ᱥᱟᱣᱟᱞ ᱫᱚ ᱠᱟᱱᱟ, ᱚᱠᱚᱭ ᱠᱚᱠᱚ ᱵᱤᱴᱞᱟᱹᱦᱟ ᱚᱪᱚ ᱟᱠᱟᱱ ᱛᱟᱦᱮᱸ ᱠᱟᱱᱟ? ᱵᱟᱭᱵᱮᱞ ᱨᱮᱵᱚᱱ ᱧᱮᱞ ᱞᱮᱠᱷᱟᱱ ᱢᱤᱫ ᱵᱟᱨ ᱦᱚᱲ ᱠᱚ, ᱥᱮᱵᱚᱱ ᱢᱮᱱᱟ ᱜᱨᱩᱯ ᱠᱚ ᱫᱚ ᱵᱤᱴᱞᱟᱹᱦᱟ ᱦᱚᱲ ᱠᱚ ᱞᱮᱠᱟ ᱠᱚ ᱛᱟᱦᱮᱸ ᱠᱟᱱᱟ᱾ ᱡᱮᱞᱮᱠᱟ ᱢᱩᱨᱩᱡ ᱡᱚᱢ ᱠᱚ ᱟᱨ ᱵᱚᱸᱜᱟᱱ ᱡᱟᱹᱛ ᱦᱚᱲ ᱠᱚ, ᱢᱟᱹᱡᱷᱤ ᱠᱚ, ᱱᱩᱠᱩ ᱠᱚᱫᱚ ᱯᱷᱟᱹᱨᱤᱥᱤ ᱠᱚ ᱱᱚᱡᱚᱨ ᱨᱮ, ᱫᱷᱚᱨᱚᱢ ᱥᱚᱥᱛᱚᱨ ᱵᱟᱰᱟᱭ ᱠᱚ, ᱥᱮᱵᱚᱱ ᱢᱮᱱᱟ ᱯᱷᱟᱹᱨᱤᱥᱤ ᱠᱚ, ᱩᱱᱠᱩ ᱠᱚᱣᱟᱜ ᱱᱚᱡᱚᱨ ᱨᱮ ᱱᱩᱠᱩ ᱫᱚ ᱵᱤᱴᱞᱟᱹᱦᱟ ᱦᱚᱲ ᱞᱮᱠᱟ ᱠᱚ ᱛᱟᱦᱮᱸ ᱠᱟᱱᱟ᱾ ᱟᱨ ᱚᱱᱟ ᱛᱮᱜᱮ ᱢᱤᱫᱴᱮᱱ ᱯᱷᱟᱹᱨᱤᱥᱤ ᱛᱤᱨᱮ ᱥᱮᱛᱟᱜ ᱨᱮ ᱠᱚᱭ ᱡᱚᱝ ᱠᱟᱱ ᱛᱟᱦᱮᱸᱜᱼᱟ, ᱛᱚᱵᱮ ᱤᱥᱥᱚᱨ ᱵᱟᱵᱟ ᱱᱚᱣᱟ ᱢᱮᱱ ᱠᱟᱛᱮ ᱩᱱᱤ ᱫᱚᱭ ᱥᱟᱨᱦᱟᱣ ᱫᱮ ᱠᱟᱱ ᱛᱟᱦᱮᱸᱜᱼᱟ, "ᱮ ᱤᱥᱥᱚᱨ ᱵᱟᱵᱟ, ᱟᱢᱤᱧ ᱥᱟᱨᱦᱟᱣᱮᱫ ᱢᱮ ᱠᱟᱱᱟ, ᱮᱱᱛᱮᱫ ᱤᱧ ᱫᱚᱧ ᱵᱟᱵᱟ ᱦᱚᱲ ᱠᱟᱱᱟ, ᱢᱟᱹᱡᱷᱤ ᱫᱚᱧ ᱵᱟᱝ ᱠᱟᱱᱟ᱾ ᱤᱧ ᱫᱚᱧ ᱡᱤᱦᱩᱫᱤ ᱠᱟᱱᱟ, ᱵᱚᱸᱜᱟᱱ ᱡᱟᱹᱛ ᱦᱚᱲ ᱫᱚᱧ ᱵᱟᱝ ᱠᱟᱱᱟ, ᱟᱨ ᱤᱧ ᱫᱚᱧ ᱥᱟᱹᱫᱷᱤᱱ ᱦᱚᱲ ᱠᱟᱱᱟ, ᱟᱨ ᱜᱩᱞᱟᱢ ᱫᱚᱧ ᱵᱟᱝ ᱠᱟᱱᱟ᱾" ᱱᱚᱝᱠᱟ ᱞᱮᱠᱟ ᱢᱤᱫᱴᱮᱱ ᱯᱷᱟᱹᱨᱤᱥᱤ ᱥᱮᱛᱟᱜ ᱨᱮ ᱵᱮᱨᱮᱫ ᱠᱟᱛᱮ ᱤᱥᱥᱚᱨ ᱵᱟᱵᱟᱭ ᱥᱟᱨᱦᱟᱣ ᱫᱮ ᱠᱟᱱ ᱛᱟᱦᱮᱸ ᱠᱟᱱᱟ᱾ ᱛᱚᱵᱮ ᱫᱮᱞᱟ ᱵᱚᱱ ᱧᱮᱞᱟ, ᱚᱠᱚᱭ ᱠᱚ ᱠᱟᱱᱟ ᱠᱚ ᱱᱩᱠᱩ ᱵᱤᱴᱞᱟᱹᱦᱟ ᱠᱚᱫᱚ? ᱟᱫᱚ ᱯᱟᱹᱦᱤᱞᱟᱜ ᱫᱚᱵᱚᱱ ᱧᱮᱞᱟ, ᱯᱟᱹᱦᱤᱞ ᱜᱨᱩᱯ ᱫᱚ, ᱚᱱᱟ ᱫᱚᱵᱚᱱ ᱧᱮᱞᱮᱫ ᱠᱟᱱᱟ ᱢᱟᱛᱷᱟᱭ ᱵᱷᱟᱜᱮ ᱥᱚᱢᱵᱟᱫ 8 ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ 4 ᱠᱟᱹᱞᱤ ᱦᱟᱹᱵᱤᱡ᱾ ᱟᱵᱚ ᱫᱚ ᱱᱚᱰᱮ ᱵᱚᱱ ᱧᱮᱞᱮᱫ ᱠᱟᱱᱟ ᱡᱮ ᱚᱞ ᱠᱟᱱᱟ, ᱡᱤᱥᱩ ᱵᱩᱨᱩ ᱠᱷᱚᱱᱮ ᱯᱷᱮᱰ ᱦᱮᱡ ᱮᱱ ᱠᱷᱟᱱ ᱟᱹᱰᱤ ᱩᱛᱟᱹᱨ ᱦᱚᱲ ᱫᱚ ᱩᱱᱤ ᱠᱚ ᱯᱟᱸᱡᱟ ᱤᱫᱤ ᱠᱮᱫᱮᱭᱟ᱾ ᱩᱱᱨᱮ ᱢᱤᱫᱴᱮᱡ ᱢᱩᱨᱦᱩᱡ ᱡᱚᱢ ᱨᱳᱜᱽ ᱦᱚᱲ ᱫᱚ ᱦᱮᱡ ᱠᱟᱛᱮ ᱥᱮᱵᱟᱵᱟᱫᱤ ᱛᱮᱭᱮ ᱢᱮᱱ ᱠᱮᱫᱟ, "ᱮ ᱯᱨᱚᱵᱷᱩ, ᱥᱟᱱᱟ ᱞᱮᱢ ᱠᱷᱟᱱᱮᱢ ᱵᱩᱜᱤ ᱫᱟᱲᱮᱭᱟᱹᱧᱟᱹ᱾" ᱡᱤᱥᱩ ᱫᱚ ᱛᱤ ᱛᱤᱭᱟᱹᱨ ᱠᱟᱛᱮ ᱡᱚᱴᱮᱫ ᱠᱮᱫᱮ ᱛᱮᱭᱮ ᱢᱮᱛᱟᱫᱮᱭᱟ, "ᱥᱟᱱᱟᱧ ᱠᱟᱱ ᱜᱮᱭᱟ, ᱢᱟ ᱥᱟᱯᱷᱟ ᱠᱚᱜ ᱢᱮ᱾" ᱥᱚᱨᱤ᱾ ᱟᱨ ᱩᱱᱨᱮᱜᱮ ᱢᱩᱨᱦᱩᱡ ᱡᱚᱢ ᱨᱳᱜᱽ ᱫᱚ ᱵᱩᱜᱤᱭᱮᱱ ᱛᱟᱭᱟ᱾ ᱟᱨ ᱡᱤᱥᱩ ᱫᱚ ᱩᱱᱤᱭᱮ ᱢᱮᱛᱟᱫᱮᱭᱟ, "ᱢᱮᱱ ᱚᱠᱚᱭ ᱦᱚᱸ ᱟᱞᱚᱢ ᱞᱟᱹᱭ ᱵᱟᱲᱟᱣᱟᱠᱚᱣᱟ, ᱵᱤᱪᱠᱚᱢ ᱥᱮᱱ ᱠᱟᱛᱮ ᱱᱟᱭᱠᱮ ᱴᱷᱮᱱ ᱧᱮᱞ ᱚᱪᱚᱜ ᱢᱮ ᱟᱨ ᱢᱚᱥᱮᱭᱮ ᱦᱩᱠᱩᱢ ᱟᱠᱟᱫ ᱞᱮᱠᱟ ᱫᱟᱱ ᱥᱟᱢᱟᱝ ᱢᱮ, ᱚᱱᱟᱛᱮ ᱦᱚᱲ ᱠᱚ ᱴᱷᱮᱱᱮᱢ ᱥᱟᱹᱵᱩᱫᱚᱜᱼᱟ, ᱟᱢ ᱫᱚᱢ ᱵᱩᱜᱤ ᱟᱠᱟᱱᱟ᱾" ᱤᱥᱚᱨᱮ ᱥᱟᱨᱦᱟᱣ ᱠᱚᱜ ᱢᱟ, ᱚᱠᱟ ᱠᱟᱛᱷᱟ ᱵᱚᱱ ᱯᱟᱲᱦᱟᱣ ᱠᱮᱫ ᱱᱚᱣᱟ ᱠᱚ ᱧᱩᱛᱩᱢ ᱛᱮ᱾ ᱱᱚᱰᱮ ᱫᱚᱵᱚᱱ ᱧᱮᱞᱮᱫ ᱠᱟᱱᱟ ᱢᱩᱨᱦᱩᱡ ᱡᱚᱢ ᱨᱳᱜᱽ ᱦᱚᱲ ᱵᱟᱵᱚᱫ ᱛᱮ᱾ ᱱᱩᱠᱩ ᱢᱩᱨᱦᱩᱡ ᱡᱚᱢ ᱨᱳᱜᱽ ᱦᱚᱲ ᱫᱚ ᱥᱚᱢᱟᱡᱽ ᱠᱷᱚᱱ ᱟᱨ ᱟᱠᱚᱨᱮᱱ ᱦᱚᱲ ᱠᱷᱚᱱ ᱵᱤᱴᱞᱟᱹᱦᱟ ᱵᱟᱨᱟᱵᱟᱹᱨᱤ ᱠᱚ ᱛᱟᱦᱮᱸ ᱠᱟᱱᱟ, ᱥᱮᱵᱚᱱ ᱢᱮᱱᱟ ᱵᱤᱴᱞᱟᱹᱦᱟ ᱚᱪᱚ ᱦᱚᱲ ᱠᱚ ᱛᱟᱦᱮᱸ ᱠᱟᱱᱟ᱾ ᱱᱚᱣᱟ ᱨᱳᱜᱽ ᱡᱟᱦᱟᱸᱭ ᱨᱮᱜᱮ ᱦᱩᱭᱩᱜ ᱥᱮ ᱡᱟᱦᱟᱸᱭ ᱜᱮ ᱯᱟᱲᱟᱣ ᱟᱫᱮ, ᱩᱱᱤ ᱫᱚ ᱟᱡ ᱨᱮᱱ ᱦᱚᱲ ᱠᱷᱚᱱ ᱟᱨ ᱥᱚᱢᱟᱡᱽ ᱠᱷᱚᱱ ᱵᱟᱦᱨᱮ ᱨᱮ ᱛᱟᱦᱮᱱ ᱦᱩᱭᱩᱜ ᱞᱮᱠ ᱛᱟᱦᱮᱸ ᱠᱟᱱ ᱛᱟᱭᱟ᱾ ᱟᱨ ᱩᱱᱤ ᱫᱚ ᱥᱟᱺᱜᱤᱧ ᱨᱮ, ᱢᱤᱫ ᱴᱟᱺᱰᱤ ᱨᱮ ᱠᱚ ᱫᱚᱦᱚᱭᱮᱫ ᱠᱚ ᱛᱟᱦᱮᱸᱜᱼᱟ, ᱥᱟᱺᱜᱤᱧ ᱡᱟᱭᱜᱟ ᱠᱚᱨᱮ᱾ ᱟᱨ ᱩᱱᱤ ᱫᱚ ᱦᱚᱲ ᱫᱚ ᱛᱤᱨᱮ ᱟᱡ ᱥᱮᱱ ᱡᱟᱦᱟᱸᱭ ᱦᱚᱲ ᱦᱤᱡᱩᱜ ᱮ ᱧᱮᱞ ᱠᱚ, ᱚᱱᱠᱟᱱ ᱚᱠᱛᱮ ᱨᱮ "ᱵᱮᱥᱟᱯᱷᱟ, ᱵᱮᱥᱟᱯᱷᱟ" ᱱᱚᱝᱠᱟ ᱢᱮᱱ ᱠᱟᱛᱮ ᱟᱸᱴ ᱟᱲᱟᱝ ᱛᱮ ᱨᱚᱲ ᱨᱮᱭᱟᱜ ᱡᱟᱹᱨᱩᱲ ᱛᱟᱦᱮᱸ ᱠᱟᱱ ᱛᱟᱭᱟ᱾ ᱡᱮᱢᱚᱱ ᱚᱠᱚᱭ ᱦᱚᱲ ᱠᱚ ᱦᱤᱡᱩᱜ ᱠᱟᱱ, ᱩᱱᱠᱩ ᱡᱮᱢᱚᱱ ᱩᱱᱤ ᱴᱷᱮᱱ ᱟᱞᱚ ᱠᱚ ᱥᱩᱨᱩᱜ ᱟᱨ ᱚᱱᱠᱟᱛᱮ ᱵᱮᱥᱟᱯᱷᱟ ᱟᱞᱚ ᱦᱩᱭᱩᱜ ᱛᱟᱠᱚ᱾ ᱡᱩᱫᱤ ᱩᱱᱤ ᱫᱚ ᱵᱟᱭ ᱦᱚᱦᱚᱭᱮᱫᱼᱟ, "ᱵᱮᱥᱟᱯᱷᱟ, ᱵᱮᱥᱟᱯᱷᱟ" ᱵᱟᱭ ᱦᱚᱦᱚᱭᱟ, ᱛᱚᱵᱮ ᱩᱱᱤ ᱫᱚᱠᱚ ᱛᱤᱧ ᱜᱚᱡᱮ ᱠᱟᱱ ᱛᱟᱦᱮᱸᱜᱼᱟ᱾ ᱛᱤᱧ ᱜᱚᱡᱮ ᱨᱮᱭᱟᱜ ᱥᱟᱹᱡᱟᱹᱭ ᱧᱟᱢ ᱞᱮᱠ ᱡᱟᱹᱨᱩᱲ ᱛᱟᱦᱮᱸ ᱠᱟᱱ ᱛᱟᱭᱟ᱾ ᱟᱫᱚ ᱱᱚᱰᱮ ᱵᱚᱱ ᱯᱟᱲᱦᱟᱣ ᱠᱮᱫ, ᱱᱚᱰᱮ ᱫᱚ ᱢᱤᱫᱴᱮᱱ ᱢᱩᱨᱦᱩᱫ ᱡᱚᱢ ᱨᱳᱜᱽ ᱦᱚᱲ ᱯᱨᱚᱵᱷᱩ ᱡᱤᱥᱩ ᱢᱟᱹᱥᱤ ᱴᱷᱮᱱ ᱩᱱᱤ ᱫᱚᱭ ᱦᱮᱡ ᱮᱱᱟ, ᱧᱤᱨ ᱦᱮᱡ ᱮᱱᱟ᱾ ᱡᱩᱫᱤ ᱨᱮᱦᱚᱸ ᱱᱚᱣᱟ ᱫᱚ ᱟᱹᱱ ᱵᱤᱨᱩᱫᱷ ᱛᱟᱦᱮᱸ ᱠᱟᱱᱟ, ᱟᱹᱱ ᱞᱮᱠᱟᱛᱮ ᱱᱩᱭ ᱫᱚ ᱦᱚᱲ ᱠᱚ ᱥᱩᱨ ᱨᱮ, ᱵᱷᱤᱲ ᱥᱩᱨ ᱨᱮ ᱵᱟᱭ ᱦᱮᱡ ᱫᱟᱲᱮ ᱠᱚᱜᱼᱟ᱾ ᱢᱮᱱᱠᱷᱟᱱ ᱱᱚᱣᱟ ᱟᱹᱱ ᱨᱟᱹᱯᱩᱫ ᱠᱟᱛᱮ ᱩᱱᱤ ᱫᱚᱭ ᱦᱮᱡ ᱮᱱ, ᱚᱱᱟ ᱫᱚ ᱱᱚᱣᱟᱭ ᱥᱚᱫᱚᱨᱮᱫ ᱠᱟᱱᱟ ᱡᱮ ᱩᱱᱤ ᱫᱚ ᱯᱨᱚᱵᱷᱩ ᱡᱤᱥᱩ ᱢᱟᱹᱥᱤᱭᱟᱜ ᱵᱩᱜᱤ ᱨᱮᱭᱟᱜ ᱫᱟᱲᱮ ᱨᱮ ᱠᱟᱡᱟᱠ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱛᱟᱭᱚᱢ ᱛᱮᱵᱚᱱ ᱧᱮᱞᱟ, ᱱᱚᱣᱟ ᱯᱟᱹᱛᱭᱟᱹᱣ ᱩᱱᱤ ᱫᱚᱭ ᱵᱩᱜᱤ ᱠᱮᱫᱮᱭᱟ᱾ ᱱᱩᱭ ᱵᱤᱴᱞᱟᱹᱦᱟ ᱦᱚᱲ ᱫᱚ ᱵᱩᱜᱤᱭᱮᱱᱟ, ᱚᱱᱟ ᱡᱤᱱᱤᱥ ᱵᱚᱱ ᱧᱮᱞᱮᱫ ᱠᱟᱱᱟ᱾ ᱟᱵᱚ ᱫᱚ ᱱᱚᱰᱮ ᱢᱤᱫ ᱵᱟᱨ ᱪᱮᱪᱮᱫᱟᱜ ᱵᱚᱱ ᱧᱮᱞᱮᱫ ᱠᱟᱱᱟ᱾ ᱯᱟᱹᱦᱤᱞᱟᱜ ᱫᱚ ᱱᱚᱣᱟ ᱜᱮ ᱡᱮ ᱱᱚᱣᱟ ᱢᱩᱨᱦᱩᱫ ᱡᱚᱢ ᱨᱳᱜᱽ ᱫᱚ ᱠᱟᱹᱭ ᱨᱮᱭᱟᱜ ᱪᱤᱱᱦᱟᱹ ᱠᱟᱱᱟ, ᱥᱮ ᱯᱨᱚᱛᱤᱠ ᱠᱟᱱᱟ, ᱥᱮ ᱥᱤᱢᱵᱚᱞ ᱠᱟᱱᱟ᱾ ᱡᱟᱦᱟᱸᱭ ᱦᱚᱲ ᱱᱚᱣᱟ ᱨᱳᱜᱽ ᱯᱟᱲᱟᱣᱟᱭ, ᱩᱱᱤ ᱫᱚᱭ ᱵᱮᱥᱟᱯᱷᱟᱜ ᱠᱟᱱ ᱛᱟᱦᱮᱸ ᱠᱟᱱᱟ᱾ ᱪᱮᱫᱟᱜ ᱡᱮ ᱩᱱᱤᱭᱟᱜ ᱦᱚᱲᱢᱚ ᱠᱚᱫᱚᱭ ᱥᱮᱭᱟᱭᱮᱫ ᱠᱟᱱ ᱛᱟᱦᱮᱸ, ᱡᱟᱦᱟᱸ ᱨᱮ ᱞᱟᱜᱟᱜ ᱠᱟᱱ ᱛᱟᱦᱮᱸᱜᱼᱟ, ᱚᱸᱰᱮᱱᱟᱜ ᱡᱤᱞ ᱠᱚᱫᱚ ᱥᱮᱭᱟᱜ ᱠᱟᱱ ᱛᱟᱦᱮᱸᱜᱼᱟ, ᱜᱟᱞᱟᱜ ᱠᱟᱱ ᱛᱟᱦᱮᱸᱜᱼᱟ᱾ ᱠᱟᱹᱭ ᱫᱚ ᱟᱵᱚᱣᱟᱜ ᱡᱤᱣᱤ ᱥᱮ ᱟᱛᱢᱟᱭ ᱵᱮᱥᱟᱯᱷᱟᱭᱮᱫ ᱠᱟᱱ ᱛᱟᱵᱚᱱᱟ, ᱟᱨᱮ ᱱᱚᱥᱴᱚᱭᱮᱫ ᱠᱟᱱ ᱛᱟᱵᱚᱱᱟ᱾ ᱵᱩᱜᱤᱜ ᱨᱮᱭᱟᱜ ᱢᱟᱱᱮ ᱥᱟᱯᱷᱟᱜ ᱠᱟᱱᱟ᱾ ᱱᱩᱭ ᱦᱚᱲ ᱫᱚ, ᱱᱩᱭ ᱢᱩᱨᱩᱡ ᱡᱚᱢ ᱦᱚᱲ ᱱᱚᱝᱠᱟᱭ ᱵᱩᱜᱤᱭᱮᱱ, ᱚᱱᱟ ᱨᱮᱭᱟᱜ ᱢᱚᱛᱞᱚᱵ ᱩᱱᱤ ᱫᱚᱭ ᱥᱟᱯᱷᱟᱭᱮᱱᱟ᱾ ᱫᱚᱥᱟᱨᱟᱜ ᱫᱚ ᱱᱚᱣᱟ ᱵᱚᱱ ᱪᱮᱫ ᱮᱫ ᱠᱟᱱᱟ ᱱᱚᱣᱟ ᱠᱷᱚᱱ ᱫᱚ, ᱡᱮ ᱤᱥᱥᱚᱨ ᱵᱟᱵᱟ ᱫᱚ ᱥᱟᱱᱟᱭᱮᱫᱮ ᱠᱟᱱᱟ ᱡᱮ ᱥᱟᱱᱟᱢ ᱠᱚᱜᱮ ᱟᱠᱚᱣᱟᱜ ᱠᱟᱹᱭ ᱠᱷᱚᱱ ᱠᱚ ᱥᱟᱯᱷᱟᱜ᱾ ᱱᱚᱰᱮ ᱛᱮᱥᱟᱨ ᱠᱟᱹᱞᱤ ᱨᱮ ᱫᱚ ᱚᱞ ᱠᱟᱱᱟ, ᱡᱤᱥᱩ ᱫᱚ ᱛᱤ ᱛᱤᱭᱟᱹᱨ ᱠᱟᱛᱮ ᱡᱚᱴᱮᱫ ᱠᱮᱫᱮ ᱛᱮᱭᱮ ᱢᱮᱛᱟ ᱫᱮᱭᱟ, "ᱥᱟᱱᱟᱧ ᱠᱟᱱ ᱜᱮᱭᱟ, ᱢᱟ ᱥᱟᱯᱷᱟ ᱠᱚᱜ ᱢᱮ᱾" ᱟᱨ ᱩᱱ ᱨᱮᱜᱮ ᱢᱩᱨᱦᱩᱡ ᱡᱚᱢ ᱨᱳᱜᱽ ᱫᱚ ᱵᱩᱜᱤᱭᱮᱱ ᱛᱟᱭᱟ᱾ ᱛᱚᱵᱮ ᱤᱥᱥᱚᱨ ᱵᱟᱵᱟ ᱫᱚ ᱥᱟᱱᱟᱭᱮᱫᱮ ᱠᱟᱱᱟ, ᱡᱟᱦᱟᱸᱭ ᱜᱮ ᱱᱚᱝᱠᱟᱱᱟᱜ ᱨᱳᱜᱽ ᱯᱟᱲᱟᱣ ᱠᱟᱣᱫᱮ, ᱥᱮᱵᱚᱱ ᱢᱮᱱᱟ ᱠᱟᱹᱭ ᱨᱮᱭᱟᱜ, ᱠᱟᱹᱭ ᱤᱭᱟᱹᱛᱮ ᱵᱮᱥᱟᱯᱷᱟᱣ ᱟᱠᱟᱱ, ᱩᱱᱤ ᱫᱚ ᱡᱮᱢᱚᱱᱮ ᱥᱟᱯᱷᱟ ᱫᱟᱲᱮᱭᱟᱜ᱾ ᱩᱱᱤ ᱤᱥᱥᱚᱨ ᱵᱟᱵᱟ ᱫᱚ ᱱᱚᱣᱟ ᱥᱟᱱᱟ ᱠᱟᱱᱟ ᱡᱮ ᱡᱚᱛᱚ ᱦᱚᱲ ᱜᱮ ᱱᱚᱣᱟ ᱠᱟᱹᱭ ᱨᱮᱭᱟᱜ ᱵᱮᱥᱟᱯᱷᱟ ᱨᱳᱜᱽ ᱠᱷᱚᱱ ᱡᱮᱢᱚᱱ ᱠᱚ ᱥᱟᱯᱷᱟ᱾ ᱯᱟᱹᱦᱤᱞ ᱛᱤᱢᱚᱛᱤ ᱟᱨ ᱚᱱᱟ ᱨᱮᱭᱟᱜ ᱫᱚᱥᱟᱨ ᱦᱟᱹᱴᱤᱧ 3 ᱟᱨ 4ᱟᱜ ᱠᱟᱹᱞᱤ ᱫᱚ ᱢᱮᱱᱫᱟ, ᱟᱵᱚᱨᱮᱱ ᱵᱟᱵᱟᱧᱪᱟᱣᱤᱡ ᱤᱥᱥᱚᱨᱟᱜ ᱢᱮᱫᱦᱟ ᱥᱟᱢᱟᱝ ᱨᱮ ᱚᱱᱟ ᱫᱚ ᱵᱷᱟᱹᱜᱤ ᱜᱮᱭᱟ, ᱟᱨ ᱚᱱᱟ ᱛᱮᱜᱮ ᱩᱱᱤ ᱫᱚᱭ ᱠᱩᱥᱤᱜᱼᱟ᱾ ᱩᱱᱤ ᱫᱚᱭ ᱢᱮᱱ ᱡᱚᱝ ᱠᱟᱱᱟ, ᱥᱟᱱᱟᱢ ᱠᱚᱜᱮ ᱡᱮᱢᱚᱱ ᱠᱟᱹᱭ ᱠᱷᱚᱱ ᱵᱟᱧᱪᱟᱣ ᱠᱚ ᱧᱟᱢ ᱟᱨ ᱢᱟᱹᱥᱤ ᱨᱮᱭᱟᱝ ᱠᱷᱟᱹᱱᱫᱽᱨᱤ ᱛᱮᱫ ᱠᱚ ᱵᱟᱰᱟᱭ ᱫᱟᱲᱮᱭᱟᱜ᱾ ᱤᱥᱥᱚᱨ ᱵᱟᱵᱟ ᱥᱟᱱᱟ ᱫᱚ ᱱᱚᱣᱟ ᱠᱟᱱ ᱜᱮᱭᱟ, ᱡᱮᱢᱚᱱ ᱥᱟᱱᱟᱢ ᱠᱚᱜᱮ ᱵᱟᱧᱪᱟᱣ ᱠᱚ ᱧᱟᱢ᱾ ᱤᱱᱟᱹ ᱠᱟᱛᱮ ᱫᱚᱥᱟᱨ ᱯᱟᱛᱨᱟᱥ ᱟᱨ 3 ᱦᱟᱹᱴᱤᱧ 9 ᱠᱟᱹᱞᱤ ᱦᱚᱸᱭ ᱢᱮᱱᱫᱟ, ᱟᱫᱚᱢ ᱦᱚᱲ ᱠᱚ ᱦᱩᱫᱤᱥ ᱮᱫᱟ, ᱯᱨᱚᱵᱷᱩ ᱤᱥᱥᱚᱨ ᱫᱚ ᱟᱡᱟᱜ ᱜᱚᱜᱼᱟᱜ ᱯᱩᱨᱟᱹᱣ ᱞᱟᱹᱜᱤᱫ ᱮ ᱵᱤᱞᱚᱢ ᱮᱫᱟ, ᱢᱮᱱᱠᱷᱟᱱ ᱚᱱᱟ ᱫᱚ ᱵᱟᱝ᱾ ᱟᱥᱚᱠᱟᱭᱛᱮ ᱩᱱᱤ ᱫᱚ ᱟᱯᱮ ᱞᱟᱹᱜᱤᱫ ᱮ ᱥᱚᱵᱚᱨᱤᱭᱮᱫᱟ᱾ ᱮᱱᱛᱮ ᱡᱟᱦᱟᱸᱭ ᱜᱮ ᱱᱚᱥᱴᱚᱜ ᱫᱚ ᱵᱟᱭ ᱠᱷᱚᱡᱽ ᱠᱟᱱᱟ, ᱵᱤᱪᱠᱚᱢ ᱥᱟᱱᱟᱢ ᱠᱚᱜᱮ ᱡᱮᱢᱚᱱ ᱠᱟᱹᱭ ᱠᱷᱚᱱ ᱩᱱᱠᱩ ᱢᱚᱱ ᱠᱚ ᱟᱹᱪᱩᱨ ᱛᱟᱠᱚ, ᱚᱱᱟ ᱜᱮᱭᱮ ᱠᱷᱚᱡᱽ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱥᱩᱥᱟᱹᱨ ᱠᱟᱛᱷᱟ ᱫᱚ ᱯᱨᱚᱵᱷᱩ ᱤᱥᱥᱚᱨ ᱵᱟᱵᱟ ᱫᱚ ᱡᱚᱛᱚ ᱦᱚᱲ ᱠᱚ ᱵᱟᱧᱪᱟᱣ ᱧᱮᱧᱮᱞ ᱥᱟᱱᱟᱭᱮᱫᱮ ᱠᱟᱱᱟ᱾ ᱯᱨᱚᱵᱷᱩ ᱡᱤᱥᱩ ᱢᱟᱹᱥᱤᱭᱟᱜ ᱦᱤᱡᱩᱜ ᱵᱤᱞᱚᱢ ᱟᱠᱟᱱᱟ᱾ ᱚᱱᱟ ᱨᱮᱭᱟᱜ ᱠᱟᱨᱚᱱ ᱫᱚ ᱱᱚᱣᱟ ᱠᱟᱱ ᱜᱮᱭᱟ ᱡᱮ ᱤᱥᱥᱚᱨ ᱵᱟᱵᱟ ᱫᱚ ᱱᱚᱣᱟ ᱥᱟᱱᱟᱭᱮᱫᱮ ᱠᱟᱱᱟ ᱡᱮᱢᱚᱱ ᱰᱷᱮᱨ ᱠᱷᱚᱱ ᱰᱷᱮᱨ ᱦᱚᱲ ᱱᱤᱛ ᱦᱚᱸ ᱢᱚᱱ ᱠᱚ ᱟᱹᱪᱩᱨ ᱟᱨ ᱯᱨᱚᱵᱷᱩ ᱡᱤᱥᱩ ᱢᱟᱹᱥᱤ ᱦᱤᱡᱩᱜ ᱞᱟᱦᱟᱨᱮ ᱩᱱᱠᱩ ᱫᱚ ᱵᱟᱧᱪᱟᱣ ᱠᱚ ᱧᱟᱢ ᱥᱮ ᱢᱚᱱ ᱠᱚ ᱟᱹᱪᱩᱨ ᱠᱟᱛᱮ ᱩᱱᱤ ᱨᱮᱠᱚ ᱯᱟᱹᱛᱭᱟᱹᱣ᱾ ᱟᱵᱚ ᱫᱚ ᱱᱚᱣᱟ ᱢᱩᱨᱩᱫ ᱡᱚᱢ ᱨᱳᱜᱽ ᱠᱷᱚᱱ ᱥᱟᱯᱷᱟᱜ ᱵᱟᱵᱚᱫ ᱛᱮ ᱞᱮᱵᱤᱴᱤᱠᱟᱥ ᱟᱨ ᱚᱱᱟ ᱨᱮᱭᱟᱜ 14 ᱦᱟᱹᱴᱤᱧ ᱟᱨ 2 ᱠᱟᱹᱞᱤ ᱠᱷᱚᱱ 32 ᱠᱟᱹᱞᱤ ᱨᱮ ᱟᱵᱚ ᱫᱚ ᱚᱱᱟ ᱡᱤᱱᱤᱥ ᱵᱚᱱ ᱯᱟᱲᱦᱟᱣ ᱫᱟᱲᱮᱭᱟᱜᱼᱟ ᱡᱮ ᱪᱮᱫ ᱞᱮᱠᱟ ᱢᱤᱫᱴᱮᱱ ᱢᱩᱨᱩᱫ ᱡᱚᱢ ᱨᱳᱜᱽ ᱥᱮ ᱢᱩᱨᱩᱫ ᱡᱚᱢ ᱨᱩᱜᱤ ᱦᱚᱲ ᱫᱚ ᱩᱱᱤ ᱫᱚᱭ ᱵᱩᱜᱤᱜᱼᱟ, ᱪᱮᱠᱟ ᱞᱮᱠᱟᱛᱮ ᱩᱱᱤ ᱫᱚᱭ ᱥᱟᱯᱷᱟ ᱫᱟᱲᱮ ᱠᱚᱜᱼᱟ, ᱚᱱᱟ ᱵᱟᱵᱚᱫ ᱛᱮᱵᱚᱱ ᱧᱮᱞᱮᱫ ᱠᱟᱱᱟ᱾ ᱟᱵᱚ ᱫᱚ ᱱᱟᱣᱟ ᱱᱤᱭᱚᱢ ᱨᱮᱫᱚ ᱵᱚᱱ ᱧᱮᱞᱮᱫ ᱠᱟᱱᱟ ᱟᱵᱚ ᱠᱟᱹᱭ ᱠᱷᱚᱱ ᱪᱮᱫ ᱞᱮᱠᱟ ᱵᱚᱱ ᱥᱟᱯᱷᱟ ᱫᱟᱲᱮᱭᱟᱜᱼᱟ᱾ ᱠᱟᱹᱭ ᱠᱷᱚᱱ ᱥᱟᱯᱷᱟ ᱞᱟᱹᱜᱤᱫ ᱫᱚ ᱡᱤᱥᱩ ᱢᱟᱹᱥᱤᱭᱟᱜ ᱢᱟᱭᱟᱢ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱤᱵᱨᱤ ᱠᱚᱣᱟᱜ ᱪᱤᱴᱷᱤ ᱟᱨ 9 ᱦᱟᱹᱴᱤᱧ 13 ᱠᱟᱹᱞᱤ ᱟᱨ 14 ᱠᱟᱹᱞᱤ ᱨᱮ ᱱᱚᱣᱟ ᱡᱤᱱᱤᱥ ᱵᱚᱱ ᱧᱮᱞᱮᱫ ᱠᱟᱱᱟ᱾ ᱚᱸᱰᱮ ᱚᱞ ᱠᱟᱱᱟ, ᱚᱠᱚᱭ ᱠᱚ ᱵᱷᱚᱸᱰ ᱟᱠᱟᱱ ᱛᱟᱦᱮᱸ ᱠᱟᱱ, ᱩᱱᱠᱩ ᱪᱮᱛᱟᱱ ᱨᱮ ᱢᱮᱨᱚᱢ ᱟᱨ ᱰᱟᱝᱨᱟᱣᱟᱜ ᱢᱟᱭᱟᱢ ᱥᱮ ᱯᱷᱮᱴᱟᱬ ᱟᱛᱟᱨ ᱟᱠᱟᱫᱤ ᱨᱮᱭᱟᱜ ᱛᱚᱨᱚᱡ ᱠᱚ ᱪᱷᱤᱛᱭᱟᱹᱣ ᱟᱠᱚ ᱠᱟᱱ ᱛᱟᱦᱮᱸ ᱠᱟᱱᱟ᱾ ᱚᱱᱟᱛᱮ ᱩᱱᱠᱩᱣᱟᱜ ᱫᱚ ᱮᱠᱮᱱ ᱵᱟᱦᱨᱮ ᱦᱚᱲᱢᱚ ᱥᱟᱯᱷᱟᱜ ᱠᱟᱱ ᱛᱟᱦᱮᱸ ᱠᱟᱱᱟ, ᱢᱮᱱᱠᱷᱟᱱ ᱚᱠᱚᱭ ᱫᱚ ᱡᱟᱭᱡᱩᱜᱽ ᱥᱚᱱᱚᱛ ᱡᱤᱣᱤ ᱦᱚᱛᱮᱛᱮ ᱤᱥᱚᱨ ᱴᱷᱮᱱ ᱟᱡ ᱛᱮᱫ ᱜᱮ ᱱᱤᱯᱷᱩᱴ ᱫᱟᱲᱮ ᱞᱮᱠᱟᱛᱮ ᱮᱢᱮᱱ, ᱩᱱᱤ ᱡᱤᱥᱩᱣᱟᱜ ᱢᱟᱭᱟᱢ ᱫᱚ ᱟᱵᱚᱣᱟᱜ ᱵᱤᱵᱮᱠ ᱨᱮ ᱵᱤᱱ ᱡᱚᱣᱟᱱᱟᱜ ᱠᱟᱹᱢᱤ ᱠᱷᱚᱱ ᱟᱨᱦᱚᱸ ᱵᱟᱹᱲᱛᱤᱭᱮ ᱥᱟᱯᱷᱟ ᱵᱚᱱᱟ, ᱡᱮᱢᱚᱱ ᱡᱤᱣᱮᱫ ᱤᱥᱚᱨ ᱵᱚᱱ ᱥᱮᱣᱟ ᱫᱟᱲᱮᱣᱟᱭ᱾ ᱴᱷᱤᱠ ᱜᱮᱭᱟ᱾ ᱛᱚᱵᱮ ᱱᱚᱰᱮ ᱢᱟᱨᱮ ᱱᱤᱭᱚᱢ ᱨᱮᱫᱚ ᱡᱟᱱᱣᱟᱨᱟᱜ ᱢᱟᱭᱟᱢ ᱛᱮ ᱥᱟᱯᱷᱟ ᱠᱚ ᱧᱟᱢᱮᱫ ᱠᱟᱱ ᱛᱟᱦᱮᱸᱜᱼᱟ᱾ ᱟᱨ ᱞᱮᱵᱤᱴᱤᱠᱟᱥ 14ᱟᱜ ᱦᱟᱹᱴᱤᱧ ᱨᱮᱫᱚ ᱢᱤᱫᱴᱮᱱ ᱢᱩᱨᱦᱩᱡ ᱡᱚᱢ ᱦᱚᱲ ᱚᱱᱟ ᱡᱟᱱᱣᱟᱨᱟᱜ ᱫᱟᱲᱮ ᱥᱟᱢᱟᱝ ᱡᱟᱹᱨᱩᱲ ᱠᱟᱱ ᱛᱟᱭ ᱛᱟᱦᱮᱸ ᱠᱟᱱᱟ, ᱯᱟᱨᱣᱟ ᱟᱨ ᱡᱟᱱᱣᱟᱨ᱾ ᱟᱨ ᱚᱱᱠᱟ ᱞᱮᱠᱟᱛᱮ ᱱᱟᱭᱠᱮ ᱦᱚᱛᱮᱛᱮ ᱩᱱᱤ ᱫᱚ ᱱᱚᱣᱟᱭ ᱥᱟᱹᱵᱩᱛ ᱦᱚᱪᱚᱜ ᱠᱟᱱ ᱛᱟᱦᱮᱸᱜᱼᱟ ᱡᱮ ᱱᱩᱭ ᱫᱚᱭ ᱥᱟᱯᱷᱟᱭᱮᱱᱟ, ᱠᱩᱥᱴ ᱥᱮ ᱢᱩᱨᱩᱡ ᱡᱚᱢ ᱠᱷᱚᱱᱮ ᱵᱩᱜᱤᱭᱮᱱᱟ ᱢᱮᱱᱛᱮ ᱚᱱᱟᱭ ᱥᱚᱫᱚᱨᱮᱫ ᱠᱟᱱ ᱛᱟᱦᱮᱸᱜᱼᱟ᱾ ᱱᱟᱣᱟ ᱱᱤᱭᱚᱢ ᱨᱮᱫᱚ ᱡᱤᱥᱩ ᱢᱟᱹᱥᱤᱭᱟᱜ ᱢᱟᱭᱟᱢ ᱛᱮ ᱟᱵᱚ ᱫᱚᱵᱚᱱ ᱪᱤᱠᱟᱹᱜ ᱠᱟᱱᱟ ᱵᱚᱱ? ᱥᱟᱯᱷᱟᱜ ᱠᱟᱱᱟ ᱵᱚᱱ᱾ ᱟᱵᱚᱣᱟᱜ ᱠᱟᱹᱭ ᱨᱮᱭᱟᱜ ᱵᱮᱥᱟᱯᱷᱟ ᱠᱷᱚᱱ ᱩᱱᱤ ᱡᱤᱥᱩᱣᱟᱜ ᱢᱟᱭᱟᱢ ᱛᱮ, ᱱᱤᱯᱷᱩᱴ ᱢᱟᱭᱟᱢ ᱛᱮ ᱟᱵᱚ ᱫᱚ ᱥᱟᱯᱷᱟ ᱵᱚᱱ ᱧᱟᱢᱮᱫ ᱠᱟᱱᱟ᱾ ᱟᱫᱚ ᱚᱱᱟ ᱡᱤᱥᱩᱣᱟᱜ ᱢᱟᱭᱟᱢ ᱫᱚ ᱟᱵᱚᱣᱟᱜ ᱡᱤᱭᱚᱱ ᱨᱮ ᱪᱮᱫ ᱞᱮᱠᱟᱭ ᱠᱟᱹᱢᱤᱭᱮᱫ ᱠᱟᱱᱟ? ᱥᱮ ᱪᱤᱠᱟ ᱞᱮᱠᱟᱛᱮ ᱚᱱᱟ ᱢᱟᱭᱟᱢ ᱫᱚ ᱟᱵᱚᱣᱟᱜ ᱡᱤᱭᱚᱱ ᱨᱮᱵᱚᱱ ᱞᱟᱜᱟᱣ ᱫᱟᱲᱮᱭᱟᱜᱼᱟ? ᱟᱫᱚ ᱚᱱᱟ ᱫᱚ ᱱᱚᱝᱠᱟ ᱞᱮᱠᱟᱛᱮ, ᱛᱤᱱᱨᱮ ᱩᱱᱤ ᱨᱮᱵᱚᱱ ᱯᱟᱹᱛᱭᱟᱹᱜ ᱠᱟᱱᱟ ᱟᱨ ᱟᱵᱚ ᱫᱚ ᱩᱱᱤ ᱨᱮ ᱟᱵᱚ ᱫᱚᱵᱚᱱ ᱵᱟᱯᱛᱤᱥᱚᱜ ᱠᱟᱱᱟ, ᱚᱱᱠᱟ ᱞᱮᱠᱟᱛᱮ ᱩᱱᱤᱭᱟᱜ ᱢᱟᱭᱟᱢ ᱫᱚ ᱟᱵᱚᱣᱟᱜ ᱡᱤᱭᱚᱱ ᱨᱮᱵᱚᱱ ᱞᱟᱜᱟᱣᱮᱫ ᱠᱟᱱᱟ, ᱥᱮ ᱩᱱᱤᱭᱟᱜ ᱢᱟᱭᱟᱢ ᱫᱚ ᱟᱵᱚᱭᱮ ᱥᱟᱯᱷᱟᱭᱮᱫ ᱵᱚᱱ ᱠᱟᱱᱟ᱾ ᱨᱳᱢᱤ ᱠᱚᱣᱟᱜ ᱪᱤᱴᱷᱤ ᱟᱨ ᱚᱱᱟ ᱨᱮᱭᱟᱜ 6 ᱦᱟᱹᱴᱤᱧ ᱟᱨ ᱚᱱᱟ ᱨᱮᱭᱟᱜ ᱛᱮᱥᱟᱨ ᱠᱟᱹᱞᱤ ᱫᱚᱭ ᱢᱮᱱᱫᱟ, ᱥᱚᱨᱤ, ᱱᱚᱣᱟ ᱠᱟᱛᱷᱟ ᱫᱚ ᱪᱮᱫ ᱵᱟᱯᱮ ᱵᱟᱰᱟᱭᱟ ᱡᱮ ᱟᱵᱚ ᱚᱠᱚᱭ ᱫᱚ ᱢᱟᱹᱥᱤ ᱡᱤᱥᱩ ᱨᱮᱵᱚᱱ ᱵᱟᱯᱛᱤᱥ ᱟᱠᱟᱱ, ᱟᱵᱚ ᱫᱚ ᱩᱱᱤᱭᱟᱜ ᱜᱩᱡᱩᱜ ᱨᱮ ᱥᱮᱞᱮᱫ ᱠᱟᱛᱮ ᱜᱮᱵᱚᱱ ᱚᱱᱠᱟ ᱟᱠᱟᱫᱟ ᱢᱮᱱᱛᱮ? ᱦᱮᱸ, ᱟᱹᱰᱤ ᱯᱩᱥᱴᱟᱹᱣ ᱜᱮᱭᱟ᱾ ᱛᱚᱵᱮ ᱛᱤᱱᱨᱮ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱᱟ, ᱟᱵᱚ ᱫᱚ ᱩᱱᱤᱭᱟᱜ ᱜᱩᱡᱩᱜ ᱨᱮ, ᱜᱩᱡᱩᱜ ᱨᱮᱭᱟᱜ ᱵᱟᱯᱛᱤᱥᱢᱟ ᱵᱚᱱ ᱦᱟᱛᱟᱣᱮᱫ ᱠᱟᱱᱟ᱾ ᱟᱨ ᱛᱤᱨᱮ ᱫᱟᱜ ᱨᱮᱭᱟᱜ ᱵᱟᱯᱛᱤᱥᱢᱟ ᱨᱮ ᱟᱵᱚ ᱫᱚ ᱵᱚᱱ ᱩᱱᱩᱢ ᱚᱪᱚᱜ ᱠᱟᱱᱟ, ᱛᱚᱵᱮ ᱟᱵᱚᱣᱟᱜ ᱠᱟᱹᱭ ᱠᱚᱫᱚ ᱪᱤᱠᱟᱹᱜ ᱠᱟᱱ ᱛᱟᱵᱚᱱᱟ? ᱥᱟᱯᱷᱟᱜ ᱠᱟᱱ ᱛᱟᱵᱚᱱᱟ᱾ ᱢᱮᱛᱟᱜ ᱢᱮ, ᱟᱵᱚᱣᱟᱜ ᱢᱟᱨᱮ ᱢᱟᱱᱣᱟ ᱛᱮᱫ ᱫᱚ ᱜᱩᱡᱩᱜ ᱠᱟᱱ ᱛᱟᱵᱚᱱᱟ᱾ ᱟᱨ ᱛᱤᱨᱮ ᱫᱟᱜ ᱠᱷᱚᱱ ᱟᱵᱚ ᱫᱚ ᱵᱟᱦᱨᱮ ᱛᱮᱵᱚᱱ ᱨᱟᱠᱟᱵᱚᱜ ᱠᱟᱱᱟ, ᱛᱚᱵᱮ ᱡᱤᱣᱤ ᱥᱮᱫ ᱛᱮᱭᱟᱜ ᱡᱤᱭᱚᱱ ᱞᱟᱹᱜᱤᱫ ᱛᱮ ᱢᱤᱫᱴᱮᱱ ᱱᱟᱣᱟ ᱥᱤᱨᱡᱚᱱ ᱵᱚᱱ ᱵᱮᱱᱟᱜ ᱠᱟᱱᱟ᱾ ᱢᱮᱛᱟᱜ ᱢᱮ, ᱡᱤᱣᱤ ᱥᱮᱫ ᱛᱮ ᱟᱵᱚ ᱫᱚ ᱵᱚᱱ ᱱᱟᱣᱟ ᱟᱹᱨᱩᱜ ᱠᱟᱱᱟ, ᱱᱟᱣᱟ ᱢᱟᱨᱮ ᱢᱟᱱᱣᱟ ᱛᱮᱫ ᱫᱚ ᱜᱩᱡᱩᱜ ᱠᱟᱱ ᱛᱟᱵᱚᱱᱟ ᱟᱨ ᱱᱟᱣᱟ ᱢᱟᱱᱣᱟ ᱛᱮᱫ ᱨᱮᱭᱟᱜ ᱮᱦᱚᱵ ᱟᱵᱚᱣᱟᱜ ᱡᱤᱭᱚᱱ ᱨᱮ ᱦᱩᱭᱩᱜ ᱠᱟᱱᱟ᱾ ᱟᱫᱚ ᱱᱚᱝᱠᱟ ᱞᱮᱠᱟᱛᱮ ᱩᱱᱤᱨᱮ ᱯᱟᱹᱛᱭᱟᱹᱜ ᱛᱮ ᱟᱨ ᱩᱱᱤᱨᱮ ᱵᱟᱯᱛᱤᱥᱚᱜ ᱛᱮ ᱟᱵᱚᱣᱟᱜ ᱡᱤᱭᱚᱱ ᱨᱮ ᱟᱵᱚ ᱫᱚ ᱚᱱᱟ ᱡᱤᱥᱩ ᱢᱟᱹᱥᱤᱭᱟᱜ ᱢᱟᱭᱟᱢ ᱨᱮᱭᱟᱜ ᱠᱟᱹᱢᱤ ᱵᱚᱱ ᱧᱮᱞ ᱫᱟᱲᱮᱭᱟᱜ ᱠᱟᱱᱟ᱾ ᱚᱱᱟ ᱛᱮᱜᱮ ᱥᱟᱥᱛᱚᱨ ᱫᱚᱭ ᱢᱮᱱᱮᱫ ᱠᱟᱱᱟ, ᱡᱩᱫᱤ ᱟᱯᱚᱥ ᱠᱟᱹᱢᱤ 22 ᱦᱟᱹᱴᱤᱧ 16 ᱠᱟᱹᱞᱤ ᱨᱮᱵᱚᱱ ᱯᱟᱲᱦᱟᱣ ᱞᱮᱠᱷᱟᱱ ᱢᱮᱱᱫᱟ, ᱟᱢ ᱫᱚ ᱱᱤᱛᱚᱜ ᱪᱮᱫᱟᱜ ᱮᱢ ᱵᱤᱞᱚᱢ ᱮᱫᱟ? ᱢᱟ ᱵᱮᱨᱮᱫᱚᱜ ᱛᱮ ᱵᱟᱯᱛᱤᱥ ᱚᱪᱚᱜ ᱢᱮ ᱟᱨ ᱩᱱᱤᱭᱟᱜ ᱧᱩᱛᱩᱢ ᱫᱚᱦᱟᱭᱟᱜ ᱢᱮ ᱟᱨ ᱟᱢᱟᱜ ᱡᱚᱛᱚ ᱠᱟᱹᱭ ᱠᱚ ᱟᱹᱨᱩᱵ ᱥᱟᱯᱷᱟᱭ ᱛᱟᱢ᱾ ᱛᱚᱵᱮ ᱱᱚᱰᱮ ᱟᱹᱰᱤ ᱯᱩᱥᱴᱟᱹᱣ ᱜᱮᱭᱟ, ᱡᱤᱥᱩ ᱢᱟᱹᱥᱤ ᱨᱮ ᱯᱟᱹᱛᱭᱟᱹᱣ ᱟᱨ ᱵᱟᱯᱛᱤᱥᱚᱜ ᱛᱮ ᱟᱵᱚ ᱫᱚ ᱚᱱᱟ ᱠᱟᱹᱭ ᱨᱮᱭᱟᱜ ᱯᱩᱨᱩᱪᱷᱩᱱ ᱠᱟᱹᱢᱤ ᱟᱵᱚᱣᱟᱜ ᱡᱤᱭᱚᱱ ᱨᱮ ᱵᱚᱱ ᱧᱮᱞᱮᱫ ᱠᱟᱱᱟ᱾ ᱟᱨ ᱚᱱᱟ ᱠᱟᱹᱭ ᱨᱮᱭᱟᱜ ᱯᱩᱨᱩᱪᱷᱩᱱ ᱠᱟᱹᱢᱤ ᱫᱚ ᱟᱵᱚᱣᱟᱜ ᱡᱤᱭᱚᱱ ᱨᱮ ᱯᱩᱨᱟᱹᱜ ᱠᱟᱱᱟ ᱢᱮᱱᱛᱮ ᱚᱱᱟ ᱵᱚᱱ ᱧᱮᱞᱮᱫ ᱠᱟᱱᱟ᱾ ᱴᱷᱤᱠ ᱜᱮᱭᱟ, ᱫᱚᱥᱟᱨᱟᱜ ᱪᱮᱪᱮᱫᱟᱜ ᱫᱚ ᱱᱚᱣᱟ ᱱᱚᱰᱮ ᱵᱚᱱ ᱧᱮᱞᱮᱫ ᱠᱟᱱᱟ ᱡᱮ ᱟᱵᱚ ᱫᱚ ᱡᱚᱛᱚ ᱠᱚ ᱤᱥᱥᱚᱨ ᱴᱷᱮᱱ ᱜᱚᱵᱚᱞᱚᱜ ᱡᱟᱹᱨᱩᱲ ᱠᱟᱱ ᱛᱟᱵᱚᱱᱟ᱾ ᱟᱵᱚ ᱫᱚ ᱱᱩᱭ ᱢᱩᱨᱩᱡ ᱡᱚᱢ ᱨᱩᱜᱤ ᱦᱚᱲ ᱵᱟᱵᱚᱫ ᱛᱮ ᱚᱱᱟ ᱵᱚᱱ ᱧᱮᱞᱮᱫ ᱠᱟᱱᱟ᱾ ᱢᱟᱛᱷᱟᱭ ᱵᱷᱟᱜᱮ ᱥᱚᱢᱵᱟᱫ 8 ᱦᱟᱹᱴᱤᱧ 4ᱟᱜ ᱠᱟᱹᱞᱤ ᱢᱮᱱᱫᱟ, ᱟᱨ ᱡᱤᱥᱩ ᱫᱚ ᱩᱱᱤᱭ ᱢᱮᱛᱟᱫᱮᱭᱟ, ᱢᱮᱱ ᱚᱠᱚᱭ ᱦᱚᱸ ᱟᱞᱚᱢ ᱞᱟᱹᱭ ᱵᱟᱲᱟᱣᱟᱠᱚᱣᱟ, ᱵᱤᱪᱠᱚᱢ ᱥᱮᱱ ᱠᱟᱛᱮ ᱱᱟᱭᱠᱮ ᱴᱷᱮᱱ ᱧᱮᱞ ᱚᱪᱚᱜ ᱢᱮ, ᱟᱨ ᱢᱚᱥᱮᱭ ᱦᱩᱠᱩᱢ ᱟᱠᱟᱫ ᱞᱮᱠᱟ ᱫᱟᱱ ᱥᱟᱢᱟᱝ ᱢᱮ, ᱚᱱᱟᱛᱮ ᱦᱚᱲ ᱠᱚ ᱴᱷᱮᱱᱮᱢ ᱥᱟᱹᱵᱩᱛᱚᱜᱼᱟ, ᱟᱢ ᱫᱚᱢ ᱵᱩᱜᱤ ᱟᱠᱟᱱᱟ ᱢᱮᱱᱛᱮ᱾ ᱴᱷᱤᱠ ᱜᱮᱭᱟ, ᱛᱚᱵᱮ ᱯᱨᱚᱵᱷᱩ ᱡᱤᱥᱩ ᱢᱟᱹᱥᱤ ᱱᱩᱭ ᱢᱩᱨᱩᱡ ᱡᱚᱢ ᱨᱩᱜᱤ ᱦᱚᱲ ᱚᱠᱚᱭ ᱫᱚᱭ ᱵᱩᱜᱤᱭᱮᱱ, ᱩᱱᱤ ᱫᱚ ᱤᱥᱥᱚᱨ ᱴᱷᱮᱱ ᱥᱮᱱ ᱠᱟᱛᱮ, ᱢᱮᱛᱟᱜ ᱢᱮ, ᱱᱟᱭᱠᱮ ᱴᱷᱮᱱ ᱪᱟᱞᱟᱣ ᱞᱮᱠᱟᱛᱮ ᱚᱠᱟ ᱟᱹᱱ ᱞᱮᱠᱟᱛᱮ ᱦᱩᱠᱩᱢ ᱢᱮᱱᱟᱜ, ᱚᱱᱟ ᱯᱩᱨᱟᱹᱣ ᱞᱟᱹᱜᱤᱫ ᱮ ᱦᱩᱠᱩᱢ ᱟᱫᱮᱭᱟ᱾ ᱢᱮᱛᱟᱜ ᱢᱮ, ᱚᱱᱟ ᱟᱹᱱ ᱴᱷᱮᱱ ᱜᱚᱵᱚᱞᱚᱜ ᱫᱚ ᱡᱟᱹᱨᱩᱲ ᱜᱮ, ᱚᱱᱟ ᱫᱚᱭ ᱢᱮᱛᱟᱣᱟᱫᱮᱭᱟ᱾ ᱩᱱᱤ ᱫᱚ ᱢᱮᱛᱟᱣᱟᱫᱮᱭᱟ, ᱡᱮᱢᱚᱱ ᱱᱚᱝᱠᱟ ᱞᱮᱠᱟᱛᱮ ᱤᱥᱥᱚᱨᱟᱜ ᱠᱟᱹᱢᱤ ᱟᱢᱟᱜ ᱡᱤᱭᱚᱱ ᱨᱮ ᱥᱚᱫᱚᱨ ᱠᱟᱱᱟ, ᱚᱱᱟᱢ ᱥᱚᱫᱚᱨ ᱫᱟᱲᱮᱭᱟᱜᱼᱟ᱾ ᱫᱩᱲᱤ ᱠᱚ, ᱠᱟᱹᱭ ᱠᱷᱚᱱ ᱯᱩᱨᱩᱪᱷᱩᱱ ᱧᱟᱢ ᱞᱟᱹᱜᱤᱫ, ᱥᱟᱯᱷᱟᱜ ᱞᱟᱹᱜᱤᱫ, ᱢᱤᱫᱴᱮᱱ ᱦᱚᱲ ᱨᱳᱜᱽ ᱠᱷᱚᱱ ᱵᱩᱜᱤᱜ ᱞᱟᱹᱜᱤᱫ, ᱥᱮ ᱵᱚᱱ ᱢᱮᱱᱟ ᱢᱩᱨᱩᱡ ᱡᱚᱢ ᱠᱷᱚᱱ ᱵᱩᱜᱤᱜ ᱞᱟᱹᱜᱤᱫ, ᱤᱥᱥᱚᱨ ᱴᱷᱮᱱ ᱱᱤᱫᱷᱟᱹᱱᱚᱜ ᱥᱮ ᱥᱩᱯᱨᱩᱛᱚᱜ ᱫᱚ ᱟᱹᱰᱤ ᱡᱟᱹᱨᱩᱲ ᱜᱮᱭᱟ᱾ ᱱᱩᱭ ᱢᱩᱨᱩᱡ ᱡᱚᱢ ᱨᱩᱜᱤ ᱦᱚᱲ ᱫᱚᱭ ᱱᱤᱫᱷᱟᱹᱱ ᱮᱱᱟ ᱟᱨ ᱤᱥᱥᱚᱨᱟᱜ ᱜᱚᱵᱚᱞ ᱨᱮ ᱦᱮᱡ ᱴᱷᱮᱱᱮ ᱡᱤᱢᱟᱹᱭᱮᱱᱟ ᱥᱮ ᱤᱥᱥᱚᱨ ᱴᱷᱮᱱᱮ ᱜᱚᱵᱚᱞ ᱮᱱᱟ᱾ ᱟᱨ ᱚᱱᱠᱟ ᱞᱮᱠᱟᱛᱮ ᱦᱟᱦᱟᱲᱟ ᱠᱟᱹᱢᱤ ᱩᱱᱤ ᱟᱭᱟᱜ ᱡᱤᱭᱚᱱ ᱨᱮᱭ ᱧᱮᱞ ᱠᱮᱫᱟ᱾ ᱡᱟᱦᱟᱸᱭ ᱵᱟᱠᱚ ᱜᱚᱵᱚᱞᱚᱜ ᱤᱥᱥᱚᱨᱟᱜ ᱥᱟᱱᱟ ᱴᱷᱮᱱ, ᱩᱱᱠᱩᱣᱟᱜ ᱡᱤᱭᱚᱱ ᱨᱮ ᱱᱚᱣᱟ ᱠᱟᱹᱢᱤ ᱫᱚ ᱵᱟᱝ ᱥᱚᱫᱚᱨᱚᱜᱼᱟ᱾ ᱟᱵᱚ ᱫᱚ ᱢᱟᱨᱮ ᱱᱤᱭᱚᱢ ᱨᱮ ᱢᱤᱫᱴᱮᱱ ᱩᱫᱟᱦᱚᱨᱚᱱ ᱵᱚᱱ ᱧᱮᱞ ᱫᱟᱲᱮᱭᱟᱜᱼᱟ᱾ ᱟᱨ ᱚᱱᱟ ᱫᱚ ᱫᱚᱥᱟᱨ ᱨᱟᱯᱟᱡᱽ ᱠᱚᱣᱟᱜ ᱯᱩᱛᱷᱤ, ᱫᱚᱥᱟᱨ ᱨᱟᱯᱟᱡᱽ ᱠᱚᱣᱟᱜ ᱯᱩᱛᱷᱤ 5ᱭᱟᱜ ᱦᱟᱹᱴᱤᱧ 10 ᱠᱟᱹᱞᱤ ᱠᱷᱚᱱ 14 ᱠᱟᱹᱞᱤ ᱨᱮ ᱱᱟᱢᱟᱱ ᱧᱩᱛᱩᱢᱟᱱ ᱢᱤᱫᱴᱮᱱ ᱥᱮᱱᱟᱯᱚᱛᱤ ᱵᱟᱵᱚᱫ ᱛᱮ ᱚᱞ ᱟᱠᱟᱱᱟ᱾ ᱛᱤᱱ ᱦᱟᱹᱵᱤᱡ ᱩᱱᱤ ᱫᱚ ᱮᱞᱤᱥᱟᱭ ᱢᱮᱱ ᱠᱮᱫ ᱥᱮ ᱮᱞᱤᱥᱟᱭ ᱢᱮᱛᱟᱫᱮ, ᱚᱱᱠᱟ ᱞᱮᱠᱟ ᱡᱚᱨᱫᱟᱱ ᱜᱟᱰᱟ ᱨᱮ ᱮᱭᱟᱭ ᱫᱷᱟᱣ ᱵᱟᱭ ᱩᱱᱩᱢ ᱞᱮᱱᱟ, ᱵᱟᱭ ᱰᱩᱵᱩᱡ ᱞᱮᱱᱟ, ᱩᱱ ᱦᱟᱹᱵᱤᱡ ᱩᱱᱤ ᱫᱚ ᱚᱱᱟ ᱢᱩᱨᱩᱡ ᱡᱚᱢ ᱨᱳᱜᱽ ᱠᱷᱚᱱ ᱵᱟᱭ ᱵᱩᱜᱤ ᱞᱮᱱᱟ᱾ ᱢᱮᱛᱟᱜ ᱢᱮ, ᱛᱤᱱ ᱦᱟᱹᱵᱤᱡ ᱮᱞᱤᱥᱟᱭ ᱢᱮᱛᱟᱫᱮ ᱚᱱᱟ ᱴᱷᱮᱱ ᱚᱱᱟ ᱞᱮᱠᱟ ᱵᱟᱭ ᱜᱚᱵᱚᱞ ᱞᱮᱱᱟ, ᱚᱱᱟ ᱞᱮᱠᱟ ᱤᱥᱥᱚᱨᱟᱜ ᱥᱟᱱᱟ ᱴᱷᱮᱱ ᱵᱟᱭ ᱥᱩᱯᱨᱩᱫ ᱞᱮᱱᱟ, ᱩᱱᱤ ᱫᱚ ᱦᱟᱦᱟᱲᱟ ᱠᱟᱹᱢᱤ ᱵᱟᱭ ᱧᱮᱞ ᱞᱮᱫᱟ᱾ ᱫᱩᱞᱟᱹᱲᱤᱭᱟᱹ ᱠᱚ, ᱱᱤᱭᱟᱹ ᱠᱚ ᱫᱤᱱ ᱦᱚᱸ ᱠᱟᱹᱭ ᱨᱮᱭᱟᱜ ᱨᱳᱜᱽ ᱠᱷᱚᱱ ᱥᱟᱯᱷᱟᱜ ᱞᱟᱹᱜᱤᱫ, ᱠᱟᱹᱭ ᱨᱮᱭᱟᱜ ᱵᱮᱥᱟᱯᱷᱟᱣᱟᱜ ᱠᱷᱚᱱ ᱥᱟᱯᱷᱟᱜ ᱞᱟᱹᱜᱤᱫ ᱢᱤᱫᱴᱮᱱ ᱦᱚᱲ ᱫᱚ ᱤᱥᱥᱚᱨ ᱴᱷᱮᱱ ᱜᱚᱵᱚᱞᱚᱜ ᱟᱹᱰᱤ ᱡᱟᱹᱨᱩᱲ ᱜᱮᱛᱟᱭᱟ᱾ ᱱᱩᱭ ᱨᱳᱜᱤ, ᱱᱩᱭ ᱢᱩᱨᱩᱡ ᱡᱚᱢ ᱦᱚᱲ ᱫᱚ ᱯᱨᱚᱵᱷᱩ ᱡᱤᱥᱩ ᱴᱷᱮᱱᱮ ᱦᱮᱡ ᱮᱱᱟ ᱟᱨ ᱮ ᱢᱮᱱ ᱠᱮᱫᱟ, "ᱯᱨᱚᱵᱷᱩ, ᱟᱢ ᱥᱟᱱᱟ ᱞᱮᱢ ᱠᱷᱟᱱ ᱤᱧ ᱫᱚᱢ ᱵᱩᱜᱤ ᱫᱟᱲᱮᱣᱟᱹᱧᱟᱹ᱾" ᱟᱨ ᱩᱱᱤ ᱫᱚ ᱚᱱᱠᱟ ᱜᱮ ᱩᱱᱤ ᱫᱚᱭ ᱵᱩᱜᱤ ᱠᱮᱫᱮᱭᱟ᱾ ᱴᱷᱤᱠ ᱜᱮᱭᱟ, ᱛᱚᱵᱮ ᱱᱚᱝᱠᱟ ᱞᱮᱠᱟᱛᱮ ᱯᱟᱹᱦᱤᱞ ᱜᱨᱩᱯ ᱵᱚᱱ ᱧᱮᱞ ᱠᱮᱫᱟ ᱡᱮ ᱢᱩᱨᱩᱡ ᱡᱚᱢ ᱨᱳᱜᱤ ᱦᱚᱲ ᱠᱚᱫᱚ ᱵᱤᱴᱞᱟᱹᱦᱟ ᱦᱚᱲ ᱠᱚᱠᱚ ᱛᱟᱦᱮᱸ ᱠᱟᱱᱟ᱾ ᱫᱚᱥᱟᱨᱟᱜ ᱫᱚᱵᱚᱱ ᱧᱮᱞᱟ ᱢᱟᱛᱷᱟᱭ ᱵᱷᱟᱜᱮ ᱥᱚᱢᱵᱟᱫ 8 ᱦᱟᱹᱴᱤᱧ 5 ᱠᱟᱹᱞᱤ ᱠᱷᱚᱱ 13 ᱠᱟᱹᱞᱤ ᱦᱟᱹᱵᱤᱡ᱾ ᱱᱚᱰᱮ ᱫᱚ ᱚᱞ ᱠᱟᱱᱟ, ᱡᱤᱥᱩ ᱠᱟᱯᱟᱨᱱᱟᱦᱩᱢ ᱱᱟᱜᱟᱨᱟᱦᱟ ᱛᱮᱭᱮ ᱵᱚᱞᱚᱭᱮᱱ ᱠᱷᱟᱱ ᱢᱤᱫᱴᱮᱱ ᱨᱳᱢᱤᱭᱟᱹ ᱥᱩᱵᱮᱫᱟᱨ ᱫᱚ ᱩᱱᱤ ᱴᱷᱮᱱ ᱦᱮᱡ ᱠᱟᱛᱮ ᱱᱮᱦᱚᱨᱮᱱ ᱛᱮᱭᱮ ᱢᱮᱱ ᱠᱮᱫᱟ, "ᱮ ᱯᱨᱚᱵᱷᱩ, ᱤᱧ ᱨᱮᱱ ᱜᱩᱛᱤ ᱫᱚ ᱟᱴᱮᱫ ᱨᱮᱭᱮ ᱡᱟᱲᱟᱣ ᱟᱠᱟᱱᱟ᱾ ᱩᱱᱤ ᱫᱚ ᱢᱤᱫ ᱠᱟᱲ ᱜᱚᱡ ᱨᱳᱜᱽ ᱛᱮ ᱟᱹᱰᱤ ᱛᱮᱫ ᱮ ᱥᱟᱥᱮᱛᱚᱜ ᱠᱟᱱᱟ᱾" ᱡᱤᱥᱩ ᱫᱚ ᱩᱱᱤᱭᱮ ᱢᱮᱛᱟᱫᱮᱭᱟ, "ᱥᱮᱱ ᱠᱟᱛᱮᱧ ᱵᱩᱜᱤᱭᱮᱭᱟ᱾" ᱥᱩᱵᱮᱫᱟᱨ ᱫᱚ ᱡᱤᱥᱩᱭ ᱨᱚᱲ ᱨᱩᱣᱟᱹᱲ ᱟᱫᱮᱭᱟ, "ᱮ ᱯᱨᱚᱵᱷᱩ, ᱤᱧᱟᱹᱜ ᱚᱲᱟᱜ ᱛᱮᱢ ᱵᱚᱞᱚᱜ ᱱᱚᱝᱠᱟᱱ ᱞᱮᱠ ᱜᱤᱧ ᱵᱟᱝ ᱠᱟᱱᱟ, ᱮᱠᱮᱱ ᱠᱟᱛᱷᱟ ᱢᱚᱛᱚ ᱨᱚᱲ ᱜᱚᱫ ᱠᱟᱜ ᱢᱮ ᱠᱟᱢ, ᱟᱨ ᱤᱱᱟᱹ ᱛᱮᱜᱮ ᱤᱧ ᱨᱮᱱ ᱜᱩᱛᱤ ᱫᱚᱭ ᱵᱩᱜᱤᱜᱼᱟ᱾ ᱮᱱᱛᱮ ᱤᱧ ᱦᱚᱸ ᱮᱴᱟᱜ ᱤᱡ ᱟᱜ ᱠᱟᱛᱷᱟ ᱞᱮᱠᱟ ᱪᱟᱞᱟᱜ ᱦᱩᱭᱩᱜ ᱛᱤᱧᱟᱹ, ᱟᱨ ᱤᱧ ᱞᱟᱛᱟᱨ ᱨᱮᱦᱚᱸ ᱯᱟᱞᱴᱚᱱ ᱠᱚ ᱢᱮᱱᱟᱜ ᱠᱚᱣᱟ᱾ ᱤᱧ ᱫᱚ ᱢᱤᱫ ᱦᱚᱲ ᱪᱟᱞᱟᱜ ᱤᱧ ᱢᱮᱛᱟᱭ ᱠᱷᱟᱱ ᱩᱱᱤ ᱫᱚᱭ ᱪᱟᱞᱟᱜᱼᱟ, ᱟᱨ ᱮᱴᱟᱜᱤᱡ ᱦᱤᱡᱩᱜ ᱤᱧ ᱢᱮᱛᱟᱭ ᱠᱷᱟᱱ ᱩᱱᱤ ᱫᱚᱭ ᱦᱤᱡᱩᱜᱼᱟ, ᱟᱨ ᱤᱧ ᱨᱮᱱ ᱜᱩᱞᱟᱢ ᱤᱧ ᱢᱮᱛᱟᱭ ᱠᱷᱟᱱ ᱱᱚᱝᱠᱟᱭ ᱢᱮ, ᱩᱱᱤ ᱫᱚᱭ ᱚᱱᱠᱟᱭᱟ᱾ ᱡᱤᱥᱩ ᱫᱚ ᱱᱚᱣᱟ ᱠᱟᱛᱷᱟ ᱟᱸᱡᱚᱢ ᱠᱟᱛᱮᱭᱮ ᱦᱟᱦᱟᱲᱟᱭᱮᱱᱟ ᱟᱨ ᱟᱡ ᱯᱟᱸᱡᱟᱭᱮᱫᱮ ᱠᱟᱱ ᱠᱚᱭ ᱢᱮᱛᱟᱫ ᱠᱚᱣᱟ, ᱥᱟᱹᱨᱤᱜᱤᱧ ᱢᱮᱛᱟᱯᱮ ᱠᱟᱱᱟ, ᱤᱥᱨᱟᱭᱮᱞ ᱠᱚ ᱢᱩᱫᱽᱨᱮ ᱱᱩᱱᱟᱹᱜ ᱢᱟᱨᱟᱝ ᱯᱟᱹᱛᱭᱟᱹᱣ ᱫᱚ ᱚᱠᱚᱭ ᱨᱮᱦᱚᱸ ᱵᱟᱹᱧ ᱧᱮᱞ ᱟᱠᱟᱫᱟ᱾ ᱤᱧᱤᱧ ᱢᱮᱛᱟᱯᱮ ᱠᱟᱱᱟ, ᱯᱩᱨᱩᱵ ᱟᱨ ᱯᱚᱪᱷᱤᱢ ᱠᱷᱚᱱ ᱟᱭᱢᱟ ᱦᱚᱲ ᱠᱚ ᱦᱤᱡᱩᱜᱼᱟ ᱟᱨ ᱟᱵᱨᱟᱦᱟᱢ, ᱤᱥᱟᱦᱟᱠ ᱟᱨ ᱡᱟᱠᱚᱵ ᱥᱟᱶᱛᱮ ᱥᱮᱨᱢᱟ ᱨᱟᱡᱽ ᱨᱮ ᱡᱚᱡᱚᱢ ᱠᱚ ᱫᱩᱲᱩᱵᱼᱟ᱾ ᱢᱮᱱᱠᱷᱟᱱ ᱨᱟᱡᱚᱥᱴᱤ ᱨᱮᱱ ᱦᱚᱯᱚᱱ ᱠᱚᱫᱚ ᱵᱟᱦᱨᱮ ᱧᱩᱛ ᱨᱮᱠᱚ ᱜᱤᱰᱤ ᱚᱪᱚᱜᱼᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱡᱤᱥᱩ ᱫᱚ ᱥᱩᱵᱮᱫᱟᱨᱮ ᱢᱮᱛᱟᱫᱮᱭᱟ, ᱫᱩ ᱪᱟᱞᱟᱜ ᱢᱮ, ᱟᱨ ᱪᱮᱫ ᱞᱮᱠᱟᱢ ᱯᱟᱹᱛᱭᱟᱹᱣ ᱟᱠᱟᱱ ᱚᱱᱠᱟ ᱜᱮ ᱵᱟᱲᱮ ᱦᱩᱭᱩᱜ ᱢᱟ᱾ ᱟᱨ ᱴᱷᱤᱠ ᱩᱱ ᱨᱮᱜᱮ ᱩᱱᱤ ᱨᱮᱱ ᱜᱩᱛᱤ ᱫᱚᱭ ᱵᱩᱜᱤᱭᱮᱱᱟ᱾ ᱴᱷᱤᱠ ᱜᱮᱭᱟ, ᱛᱚᱵᱮ ᱱᱚᱰᱮ ᱫᱚ ᱪᱮᱫ, ᱚᱠᱚᱭ ᱵᱚᱱ ᱧᱮᱞᱮ ᱠᱟᱱᱟ? ᱱᱚᱰᱮ ᱫᱚ ᱢᱤᱫᱴᱮᱱ ᱵᱚᱸᱜᱟᱱ ᱡᱟᱹᱛ ᱦᱚᱲ, ᱚᱠᱚᱭ ᱫᱚ ᱨᱳᱢᱤ ᱥᱩᱵᱮᱫᱟᱨ ᱮ ᱛᱟᱦᱮᱸ ᱠᱟᱱ, ᱩᱱᱤ ᱵᱟᱵᱚᱫ ᱛᱮᱵᱚᱱ ᱧᱮᱞᱮ ᱠᱟᱱᱟ᱾ ᱟᱨ ᱩᱱᱤ ᱨᱮᱱ ᱢᱤᱫᱴᱮᱱ ᱜᱩᱛᱤ ᱫᱚ ᱢᱤᱫ ᱠᱟᱲ ᱜᱚᱡ ᱨᱳᱜᱽ ᱨᱮ ᱯᱟᱲᱟᱣ ᱟᱠᱟᱣᱟᱫᱮ ᱛᱟᱦᱮᱸ ᱠᱟᱱᱟ᱾ ᱱᱩᱠᱩ ᱵᱚᱸᱜᱟᱱ ᱡᱟᱹᱛ ᱦᱚᱲ ᱠᱚᱫᱚ ᱯᱷᱟᱹᱨᱤᱥᱤ ᱠᱚᱣᱟᱜ ᱱᱚᱡᱚᱨ ᱨᱮ ᱵᱤᱴᱞᱟᱹᱦᱟ ᱦᱚᱲ ᱠᱚ ᱛᱟᱦᱮᱸ ᱠᱟᱱᱟ᱾ ᱱᱩᱠᱩ ᱠᱚᱫᱚ ᱢᱚᱱᱫᱤᱨ ᱨᱮ ᱵᱚᱞᱚᱜ ᱫᱚ ᱮᱠᱛᱤᱭᱟᱹᱨᱤ ᱵᱟᱝ ᱛᱟᱦᱮᱸ ᱠᱟᱱ ᱛᱟᱠᱚᱣᱟ, ᱵᱚᱞᱮ ᱩᱱᱠᱩ ᱫᱚ ᱵᱟᱠᱚ ᱵᱚᱞᱚ ᱫᱟᱲᱮ ᱠᱚᱜᱼᱟ᱾ ᱟᱫᱚ ᱱᱩᱭ ᱥᱩᱵᱮᱫᱟᱨ ᱫᱚ ᱦᱚᱸ ᱢᱤᱫᱴᱮᱱ ᱵᱚᱸᱜᱟᱱ ᱡᱟᱹᱛ ᱦᱚᱲᱮ ᱛᱟᱦᱮᱸ ᱠᱟᱱᱟ, ᱢᱤᱫᱴᱮᱱ ᱨᱳᱢᱤ ᱥᱩᱵᱮᱫᱟᱨ ᱮ ᱛᱟᱦᱮᱸ ᱠᱟᱱᱟ᱾ ᱟᱨ ᱱᱩᱭ ᱥᱚᱥᱛᱚᱨ ᱨᱮ ᱱᱚᱣᱟ ᱵᱚᱱ ᱧᱮᱞᱮᱫ ᱠᱟᱱᱟ ᱡᱮ ᱱᱩᱭ ᱫᱚ ᱢᱤᱫᱴᱮᱱ ᱵᱷᱟᱹᱜᱤ ᱦᱚᱲᱮ ᱛᱟᱦᱮᱸ ᱠᱟᱱᱟ, ᱢᱤᱫᱴᱮᱱ ᱢᱚᱡᱽ ᱦᱚᱲᱮ ᱛᱟᱦᱮᱸ ᱠᱟᱱᱟ, ᱟᱨ ᱠᱤᱥᱟᱹᱬ ᱦᱚᱲ ᱦᱚᱸᱭ ᱛᱟᱦᱮᱸ ᱠᱟᱱᱟ᱾ ᱱᱩᱭ ᱫᱚ ᱟᱡ ᱨᱮᱱ ᱢᱤᱫᱴᱮᱱ ᱠᱟᱹᱴᱤᱡ ᱜᱩᱛᱤ ᱠᱚᱲᱟ ᱞᱟᱹᱜᱤᱫ ᱦᱚᱸ ᱱᱩᱭ ᱫᱚᱭ ᱵᱷᱟᱵᱽᱱᱟᱜ ᱠᱟᱱ ᱛᱟᱦᱮᱸᱜᱼᱟ, ᱫᱟᱹᱱᱫᱤᱜ ᱠᱟᱱ ᱛᱟᱦᱮᱸᱜᱼᱟ, ᱚᱠᱚᱭ ᱫᱚᱭ ᱞᱟᱠᱣᱟ ᱧᱟᱢ ᱟᱠᱟᱫᱮ ᱛᱟᱦᱮᱸᱫ, ᱢᱤᱫ ᱠᱟᱲ ᱜᱚᱡ ᱨᱳᱜᱽ ᱮ ᱧᱟᱢ ᱟᱠᱟᱫᱮ ᱛᱟᱦᱮᱸᱫ᱾ ᱟᱨ ᱡᱩᱫᱤ ᱨᱮᱦᱚᱸ ᱩᱱᱤ ᱫᱚ ᱢᱤᱫᱴᱮᱱ ᱵᱚᱸᱜᱟᱱ ᱡᱟᱹᱛ ᱦᱚᱲᱮ ᱛᱟᱦᱮᱸ ᱠᱟᱱᱟ, ᱯᱨᱚᱵᱷᱩ ᱴᱷᱮᱱ ᱦᱤᱡᱩᱜ ᱞᱟᱹᱜᱤᱫ ᱛᱷᱚᱲᱟ ᱢᱩᱥᱠᱤᱞ ᱜᱮ ᱛᱟᱦᱮᱸ ᱠᱟᱱᱟ᱾ ᱱᱩᱭ ᱫᱚ ᱵᱚᱸᱜᱟᱱ ᱡᱟᱹᱛ ᱦᱚᱲ ᱟᱨ ᱡᱤᱥᱩ ᱢᱟᱹᱥᱤ ᱫᱚ ᱡᱤᱦᱩᱫᱤᱭᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱟᱭᱢᱟ ᱟᱜ ᱠᱚᱴᱟᱜ ᱫᱚ ᱱᱩᱭ ᱨᱮ ᱛᱟᱦᱮᱸ ᱠᱟᱱᱟ, ᱢᱮᱱᱠᱷᱟᱱ ᱩᱱᱤ ᱨᱮ ᱚᱠᱟ ᱯᱟᱹᱛᱭᱟᱹᱣ ᱛᱟᱦᱮᱸ ᱠᱟᱱ, ᱢᱟᱨᱟᱝ ᱯᱟᱹᱛᱭᱟᱹᱣ, ᱚᱱᱟᱜᱮ ᱯᱨᱚᱵᱷᱩ ᱴᱷᱮᱱᱮ ᱟᱹᱜᱩ ᱠᱮᱫᱮᱭᱟ᱾ ᱟᱨ ᱩᱱᱤ ᱯᱨᱚᱵᱷᱩ ᱴᱷᱮᱱᱮ ᱦᱮᱡ ᱮᱱ ᱤᱭᱟᱹᱛᱮ ᱯᱨᱚᱵᱷᱩᱣᱟᱜ ᱫᱟᱭᱟ ᱩᱱᱤ ᱨᱮᱫᱚᱭ ᱧᱟᱢ ᱠᱮᱫᱟ᱾ ᱞᱟᱦᱟ ᱨᱮᱵᱚᱱ ᱧᱮᱞ ᱠᱮᱫᱟ, ᱱᱩᱭ ᱢᱩᱨᱦᱩᱡ ᱡᱚᱢ ᱦᱚᱲ ᱪᱮᱛᱟᱱ ᱨᱮ ᱯᱨᱚᱵᱷᱩᱭ ᱫᱟᱭᱟᱭᱮᱱᱟ ᱟᱨ ᱩᱱᱤᱭ ᱵᱩᱜᱤ ᱠᱮᱫᱮᱭᱟ᱾ ᱱᱚᱰᱮ ᱫᱚᱵᱚᱱ ᱧᱮᱞᱮᱫ ᱠᱟᱱᱟ, ᱱᱩᱭ ᱵᱚᱸᱜᱟᱱ ᱡᱟᱹᱛ ᱦᱚᱲᱟᱜ ᱯᱟᱹᱛᱭᱟᱹᱣ ᱧᱮᱞᱛᱮ ᱯᱨᱚᱵᱷᱩ ᱫᱚ ᱩᱱᱤ ᱨᱮ ᱫᱟᱭᱟᱭᱮᱱᱟ ᱟᱨ ᱩᱱᱤᱭᱮ ᱯᱟᱹᱛᱭᱟᱹᱣ ᱞᱮᱱ ᱞᱮᱠᱟ ᱩᱱᱤ ᱨᱮᱱ ᱜᱩᱛᱤ ᱫᱚᱭ ᱪᱤᱠᱟᱭᱮᱱᱟ? ᱵᱩᱜᱤᱭᱮᱱᱟ᱾ ᱩᱱᱤ ᱦᱟᱦᱟᱲᱟ ᱠᱟᱹᱢᱤ ᱚᱱᱟ ᱫᱚᱭ ᱧᱮᱞ ᱠᱮᱫᱟ᱾ ᱛᱤᱨᱮ ᱱᱩᱭᱟᱜ ᱯᱟᱹᱛᱭᱟᱹᱣ ᱵᱟᱵᱚᱫ ᱛᱮᱵᱚᱱ ᱧᱮᱞᱮᱫ ᱠᱟᱱᱟ, ᱩᱱᱤ ᱨᱳᱢᱤ ᱥᱩᱵᱮᱫᱟᱨᱟᱜ ᱯᱟᱹᱛᱭᱟᱹᱣ ᱵᱟᱵᱚᱫ ᱛᱮ ᱧᱮᱞᱮᱫ ᱠᱟᱱᱟ, ᱱᱩᱭᱟᱜ ᱯᱟᱹᱛᱭᱟᱹᱣ ᱨᱮᱫᱚ ᱢᱤᱫᱴᱮᱱ ᱱᱤᱫᱷᱟᱹᱱ ᱛᱮᱫ ᱛᱟᱦᱮᱸ ᱠᱟᱱᱟ ᱟᱨ ᱯᱨᱚᱵᱷᱩ ᱨᱮ ᱵᱷᱚᱨᱥᱟᱜ ᱛᱟᱦᱮᱸ ᱠᱟᱱᱟ᱾ ᱱᱩᱭ ᱫᱚ ᱯᱨᱚᱵᱷᱩ ᱨᱮ ᱥᱟᱢᱟᱝ ᱨᱮ ᱟᱹᱰᱤ ᱱᱤᱫᱷᱟᱹᱱᱚᱜ ᱠᱟᱛᱮ ᱦᱮᱡ ᱮᱱᱟ ᱟᱨ ᱵᱷᱚᱨᱥᱟ ᱠᱟᱛᱮ ᱦᱮᱡ ᱮᱱᱟ᱾ ᱫᱚᱥᱟᱨᱟᱜ ᱵᱚᱱ ᱧᱮᱞᱮᱫ ᱠᱟᱱᱟ ᱡᱮ ᱩᱱᱤᱭᱟᱜ ᱯᱟᱹᱛᱭᱟᱹᱣ ᱫᱚ ᱱᱚᱝᱠᱟᱱ ᱯᱟᱹᱛᱭᱟᱹᱣ ᱛᱟᱦᱮᱸ ᱠᱟᱱᱟ, ᱚᱱᱮ ᱚᱠᱟᱴᱟᱜ ᱯᱟᱹᱛᱭᱟᱹᱣ ᱫᱚ ᱡᱤᱥᱩ ᱢᱟᱹᱥᱤᱭᱮ ᱢᱟᱱᱚᱛ ᱠᱮᱫᱟ ᱟᱨ ᱮ ᱦᱟᱦᱟᱲᱟᱭᱮᱱᱟ ᱩᱱᱤᱭᱟᱜ ᱯᱟᱹᱛᱭᱟᱹᱣ ᱧᱮᱞ ᱠᱟᱛᱮ᱾ ᱢᱟᱨᱟᱝ ᱯᱟᱹᱛᱭᱟᱹᱣ ᱛᱟᱦᱮᱸ ᱠᱟᱱᱟ᱾ ᱟᱵᱚ ᱦᱚᱸ ᱛᱮᱦᱮᱧ ᱠᱚᱭ ᱡᱚᱝ ᱡᱟᱹᱨᱩᱲ ᱠᱟᱱ ᱛᱟᱵᱚᱱᱟ, ᱮ ᱯᱨᱚᱵᱷᱩ, ᱤᱧᱟᱹᱜ ᱯᱟᱹᱛᱭᱟᱹᱣ ᱥᱮ ᱤᱧᱟᱹᱜ ᱵᱤᱥᱣᱟᱹᱥ ᱫᱚ ᱦᱟᱨᱟᱭ ᱛᱤᱧ ᱢᱮ ᱵᱟᱲᱮ᱾ ᱱᱩᱭ ᱥᱩᱵᱮᱫᱟᱨ ᱫᱚ ᱱᱚᱣᱟᱭ ᱯᱟᱹᱛᱭᱟᱹᱜ ᱠᱟᱱ ᱛᱟᱦᱮᱸᱜᱼᱟ ᱡᱮ ᱱᱩᱭ ᱡᱤᱥᱩ ᱮᱠᱮᱱᱮ ᱨᱚᱲ ᱞᱮᱠᱷᱟᱱ ᱛᱚᱵᱮ ᱚᱱᱟ ᱠᱟᱛᱷᱟ ᱛᱮᱜᱮ ᱤᱧ ᱨᱮᱱ ᱜᱩᱛᱤ ᱫᱚᱭ ᱵᱩᱜᱤᱜᱼᱟ ᱢᱮᱱᱛᱮ, ᱟᱨ ᱩᱱᱤᱭᱟᱜ ᱡᱤᱭᱚᱱ ᱨᱮ ᱚᱱᱠᱟ ᱜᱮ ᱦᱩᱭᱱᱟ᱾ ᱱᱚᱣᱟ ᱵᱷᱟᱜᱮ ᱥᱚᱢᱵᱟᱫ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱱᱚᱰᱮ ᱵᱤᱥᱮᱥ ᱠᱟᱭᱛᱮ ᱵᱟᱨᱭᱟ ᱵᱚᱸᱜᱟᱱ ᱡᱟᱹᱛ ᱦᱚᱲ ᱴᱷᱮᱱ ᱱᱟᱜ ᱡᱤᱭᱚᱱ ᱨᱮ ᱱᱚᱣᱟ ᱦᱟᱦᱟᱲᱟ ᱠᱟᱹᱢᱤ ᱥᱚᱫᱚᱨ ᱠᱮᱫᱟ ᱟᱨ ᱚᱱᱟ ᱧᱮᱞ ᱠᱟᱛᱮ ᱟᱡ ᱮ ᱦᱟᱦᱟᱲᱟᱭᱮᱱᱟ᱾ ᱥᱮᱵᱚᱱ ᱢᱮᱱ ᱠᱮᱭᱟ, ᱦᱤᱱᱫᱤ ᱛᱮᱵᱚᱱ ᱢᱮᱱ ᱠᱮᱭᱟ, सुसमाचारों में दो बार यह दर्ज किया गया है कि यीशु आश्चर्यचकित हुए। ᱡᱤᱥᱩ ᱢᱟᱹᱥᱤ ᱫᱚ ᱵᱟᱨ ᱫᱚᱢᱮ ᱦᱟᱦᱟᱲᱟᱭᱮᱱᱟ᱾ ᱪᱮᱫ ᱛᱮᱫ ᱛᱮ? ᱟᱨ ᱚᱱᱟ ᱫᱚᱵᱚᱱ ᱧᱮᱞᱮᱫ ᱠᱟᱱᱟ ᱱᱚᱰᱮ ᱚᱠᱚᱭᱴᱟᱜ ᱥᱩᱵᱮᱫᱟᱨᱟᱜ ᱯᱟᱹᱛᱭᱟᱹᱣ ᱧᱮᱞᱛᱮ, ᱵᱚᱸᱜᱟᱱ ᱡᱟᱹᱛ ᱦᱚᱲ ᱢᱤᱫᱴᱮᱱ ᱥᱩᱵᱮᱫᱟᱨ, ᱨᱳᱢᱤ ᱥᱩᱵᱮᱫᱟᱨ, ᱩᱱᱤᱭᱟᱜ ᱯᱟᱹᱛᱭᱟᱹᱣ ᱧᱮᱞᱛᱮ ᱦᱟᱦᱟᱲᱟᱭᱮᱱᱟ᱾ ᱟᱨ ᱤᱱᱟᱹ ᱠᱟᱛᱮ ᱢᱟᱨᱠᱟᱜ ᱵᱷᱟᱜᱮ ᱥᱚᱢᱵᱟᱫ 6 ᱦᱟᱹᱴᱤᱧ 6 ᱠᱟᱹᱞᱤ ᱫᱚᱵᱚᱱ ᱧᱮᱞᱮᱫ ᱠᱟᱱᱟ, ᱡᱤᱦᱩᱫᱤ ᱦᱚᱲ ᱠᱚᱣᱟᱜ ᱵᱮᱯᱟᱹᱛᱭᱟᱹᱣ ᱧᱮᱞᱛᱮ, ᱦᱮᱸ, ᱱᱟᱥᱮ ᱯᱟᱹᱛᱭᱟᱹᱣ ᱧᱮᱞᱛᱮ ᱥᱮ ᱵᱟᱠᱚ ᱯᱟᱹᱛᱭᱟᱹᱣ ᱫᱮ, ᱚᱱᱟ ᱛᱮᱦᱚᱸ ᱩᱱᱤ ᱫᱚᱭ ᱪᱤᱠᱟᱹᱭᱮᱱᱟᱭ? ᱦᱟᱦᱟᱲᱟᱭᱮᱱᱟ᱾ ᱱᱚᱣᱟ ᱵᱷᱟᱜᱮ ᱥᱚᱢᱵᱟᱫ ᱨᱮ ᱢᱟᱛᱛᱤᱭᱟᱜ ᱚᱠᱟᱭ ᱚᱞ ᱠᱟᱫ, ᱚᱸᱰᱮ ᱵᱟᱨᱭᱟ ᱵᱚᱸᱜᱟᱱ ᱡᱟᱹᱛ ᱦᱚᱲ ᱠᱚ ᱛᱟᱞᱟᱨᱮ ᱦᱟᱦᱟᱲᱟ ᱠᱟᱹᱢᱤ ᱡᱤᱥᱩ ᱢᱟᱹᱥᱤ ᱫᱚᱭ ᱠᱟᱹᱢᱤ ᱠᱮᱫᱟ᱾ ᱢᱤᱫᱴᱮᱡ ᱫᱚ ᱠᱟᱱᱟᱱᱤ ᱢᱟᱹᱭᱡᱤᱣ, ᱚᱠᱚᱭ ᱫᱚ ᱠᱟᱱᱟᱱᱤ ᱢᱟᱹᱭᱡᱤᱣ ᱛᱟᱦᱮᱸ ᱠᱟᱱ, ᱩᱱᱤ ᱨᱮᱱ ᱦᱚᱯᱚᱱ ᱮᱨᱟᱭ ᱵᱩᱜᱤ ᱠᱮᱫᱮᱭᱟ᱾ ᱟᱨ ᱫᱚᱥᱟᱨᱤᱡ ᱫᱚ ᱱᱚᱜᱼᱚᱭ ᱥᱩᱵᱮᱫᱟᱨ ᱵᱚᱱ ᱧᱮᱞᱮ ᱠᱟᱱᱟ, ᱩᱱᱤ ᱨᱮᱱ ᱜᱩᱛᱤ ᱵᱩᱜᱤ ᱠᱮᱫᱮᱭᱟ᱾ ᱵᱟᱱᱟᱨ ᱠᱮᱥ ᱨᱮᱜᱮ ᱡᱤᱥᱩ ᱢᱟᱹᱥᱤ ᱫᱚ ᱥᱟᱺᱜᱤᱧ ᱠᱷᱚᱱ ᱮ ᱵᱩᱜᱤ ᱠᱮᱫ ᱠᱤᱱᱟ᱾ ᱱᱩᱭ ᱠᱟᱱᱟᱱᱤ ᱢᱟᱹᱭᱡᱤᱣ ᱨᱮᱱ ᱦᱚᱯᱚᱱ ᱮᱨᱟ ᱦᱚᱸ ᱥᱟᱺᱜᱤᱧ ᱠᱷᱚᱱ ᱜᱮ ᱩᱱᱤᱭᱟᱜ ᱯᱟᱹᱛᱭᱟᱹᱣ ᱞᱮᱠᱟ ᱡᱤᱥᱩ ᱫᱚᱭ ᱢᱮᱛᱟᱣ ᱫᱮᱭᱟ, "ᱟᱢᱮᱢ ᱯᱟᱹᱛᱭᱟᱹᱣ ᱮᱱ ᱞᱮᱠᱟ ᱦᱩᱭᱩᱜ ᱢᱟ ᱵᱟᱲᱮ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ, ᱚᱱᱟ ᱤᱭᱟᱹᱛᱮ ᱟᱢ ᱚᱠᱟᱢ ᱠᱷᱚᱡᱽ ᱠᱟᱱ ᱚᱱᱠᱟ ᱵᱟᱲᱮ ᱦᱩᱭᱩᱜ ᱢᱟ᱾" ᱟᱨ ᱱᱩᱭ ᱥᱩᱵᱮᱫᱟᱨᱟᱜ ᱡᱤᱭᱚᱱ ᱵᱚᱱ ᱧᱮᱞ ᱠᱮᱫᱟ, ᱥᱩᱵᱮᱫᱟᱨ ᱦᱚᱸ ᱚᱱᱠᱟ ᱜᱮ ᱢᱮᱛᱟ ᱫᱮᱭᱟ, "ᱟᱢᱮᱢ ᱯᱟᱹᱛᱭᱟᱹᱜ ᱠᱟᱱ ᱞᱮᱠᱟ ᱵᱟᱲᱮ ᱦᱩᱭᱩᱜ ᱢᱟ᱾" ᱛᱚᱵᱮ ᱱᱩᱠᱤᱱ ᱵᱟᱱᱟᱨ ᱵᱚᱸᱜᱟᱱ ᱡᱟᱹᱛ ᱦᱚᱲ ᱛᱟᱞᱟ ᱨᱮ ᱚᱠᱟ ᱵᱷᱟᱜᱮ ᱦᱟᱦᱟᱲᱟ ᱠᱟᱹᱢᱤ ᱦᱩᱭᱮᱱ, ᱥᱟᱺᱜᱤᱧ ᱠᱷᱚᱱ ᱦᱟᱦᱟᱲᱟ ᱠᱟᱹᱢᱤ ᱦᱩᱭᱱᱟ᱾ ᱱᱚᱣᱟ ᱫᱚ ᱱᱚᱣᱟᱭ ᱥᱚᱫᱚᱨᱮᱫ ᱠᱟᱱᱟ ᱡᱮ ᱥᱟᱹᱨᱤᱜᱮ ᱵᱚᱸᱜᱟᱱ ᱡᱟᱹᱛ ᱦᱚᱲ ᱠᱚᱫᱚ ᱥᱟᱺᱜᱤᱧ ᱨᱮ, ᱡᱤᱣᱤ ᱥᱮᱫ ᱞᱮᱠᱟᱛᱮ ᱤᱥᱥᱚᱨ ᱠᱷᱚᱱ ᱥᱟᱺᱜᱤᱧ ᱨᱮᱠᱚ ᱛᱟᱦᱮᱸ ᱠᱟᱱᱟ᱾ ᱟᱵᱚ ᱦᱚᱸ ᱡᱤᱥᱩ ᱢᱟᱹᱥᱤ ᱵᱟᱰᱟᱭ ᱞᱟᱦᱟᱨᱮ ᱟᱵᱚ ᱫᱚ ᱥᱟᱺᱜᱤᱧ ᱨᱮᱜᱮ ᱵᱚᱱ ᱛᱟᱦᱮᱸ ᱠᱟᱱᱟ, ᱤᱥᱥᱚᱨ ᱠᱷᱚᱱ ᱥᱟᱺᱜᱤᱧ ᱨᱮ᱾ ᱮᱯᱷᱮᱥᱤ ᱠᱚᱣᱟᱜ ᱪᱤᱴᱷᱤ 2 ᱦᱟᱹᱴᱤᱧ ᱟᱨ 12 ᱠᱟᱹᱞᱤ ᱢᱮᱱᱫᱟ, "ᱫᱤᱥᱟᱹᱭ ᱯᱮ, ᱞᱟᱦᱟᱛᱮ ᱟᱯᱮ ᱫᱚ ᱢᱟᱹᱥᱤ ᱠᱷᱚᱱ ᱵᱷᱮᱜᱟᱨ ᱜᱮᱯᱮ ᱛᱟᱦᱮᱸ ᱠᱟᱱᱟ᱾ ᱡᱟᱹᱛ ᱨᱮᱱ ᱠᱚ ᱞᱮᱠᱟᱛᱮ ᱤᱥᱨᱟᱭᱮᱞ ᱠᱚᱣᱟᱜ ᱚᱠᱟ ᱟᱹᱭᱫᱟᱹᱨᱤ ᱢᱮᱱᱟᱜ, ᱚᱱᱟ ᱟᱹᱭᱫᱟᱹᱨᱤ ᱠᱷᱚᱱ ᱵᱟᱦᱨᱮ ᱨᱮᱯᱮ ᱛᱟᱦᱮᱸ ᱠᱟᱱᱟ᱾ ᱤᱥᱥᱚᱨ ᱫᱚ ᱤᱥᱨᱟᱭᱮᱞ ᱡᱟᱹᱛ ᱠᱚ ᱨᱮᱱ ᱠᱚ ᱞᱟᱹᱜᱤᱫ ᱚᱠᱟᱭ ᱜᱚᱜ ᱫᱚᱦᱚ ᱟᱠᱟᱫ ᱛᱟᱦᱮᱸ ᱠᱟᱱ, ᱚᱱᱟ ᱥᱟᱶᱛᱮ ᱟᱯᱮᱭᱟᱜ ᱡᱟᱦᱟᱱ ᱵᱚᱱᱫᱚᱵᱚᱥ ᱵᱟᱝ ᱛᱟᱦᱮᱸ ᱠᱟᱱᱟ, ᱟᱨ ᱱᱚᱣᱟ ᱫᱷᱟᱹᱨᱛᱤ ᱨᱮ ᱟᱯᱮ ᱫᱚ ᱤᱥᱥᱚᱨ ᱪᱷᱟᱰᱟ ᱜᱮᱯᱮ ᱛᱟᱦᱮᱸ ᱠᱟᱱᱟ᱾" ᱦᱮᱸ, ᱱᱚᱣᱟ ᱫᱚ ᱵᱚᱸᱜᱟᱱ ᱡᱟᱹᱛ ᱦᱚᱲ ᱠᱚ, ᱚᱠᱚᱭ ᱫᱚ ᱡᱤᱥᱩ ᱢᱟᱹᱥᱤ ᱠᱚ ᱵᱟᱰᱟᱭ ᱠᱮᱫᱮ, ᱯᱟᱹᱛᱭᱟᱹᱣᱮᱱ ᱠᱚ, ᱩᱱᱠᱩ ᱵᱟᱵᱚᱫ ᱛᱮ ᱟᱯᱚᱥᱛᱚᱞ ᱯᱚᱞ ᱫᱚᱭ ᱢᱮᱱᱮᱫ ᱠᱟᱱᱟ᱾ ᱟᱵᱚ ᱦᱚᱸ ᱵᱚᱸᱜᱟᱱ ᱡᱟᱹᱛ ᱦᱚᱲ ᱠᱚ ᱠᱷᱚᱱ ᱜᱮ ᱠᱟᱱ ᱜᱮᱭᱟᱵᱚᱱ, ᱟᱨ ᱟᱵᱚ ᱦᱚᱸ ᱵᱤᱴᱞᱟᱹᱦᱟ ᱵᱟᱨᱟᱵᱟᱨ ᱞᱮᱠᱟ ᱦᱚᱲ ᱜᱮᱵᱚᱱ ᱛᱟᱦᱮᱸ ᱠᱟᱱᱟ, ᱢᱮᱱᱠᱷᱟᱱ ᱯᱨᱚᱵᱷᱩᱭ ᱫᱟᱭᱟᱣᱟᱫ ᱵᱚᱱᱟ ᱟᱨ ᱟᱵᱚ ᱫᱚ ᱥᱩᱨ ᱨᱮᱵᱚᱱ ᱦᱮᱡ ᱮᱱᱟ ᱛᱮᱦᱮᱧ᱾ ᱟᱫᱚ ᱛᱮᱥᱟᱨᱟᱜ ᱫᱚᱵᱚᱱ ᱧᱮᱞᱟ, ᱛᱮᱥᱟᱨ ᱞᱮᱠᱟᱱ ᱦᱚᱲ ᱚᱠᱚᱭ ᱫᱚᱠᱚ ᱵᱤᱴᱞᱟᱹᱦᱟ ᱦᱚᱲ ᱠᱚ ᱛᱟᱦᱮᱸ ᱠᱟᱱ, ᱚᱱᱟ ᱫᱚᱵᱚᱱ ᱧᱮᱞᱟ 14 ᱠᱟᱹᱞᱤ ᱠᱷᱚᱱ 17 ᱠᱟᱹᱞᱤ᱾ ᱢᱟᱛᱷᱟᱭ ᱵᱷᱟᱜᱮ ᱥᱚᱢᱵᱟᱫ 8 ᱦᱟᱹᱴᱤᱧ 14 ᱠᱟᱹᱞᱤ ᱠᱷᱚᱱ 17 ᱠᱟᱹᱞᱤ᱾ ᱟᱨ ᱚᱸᱰᱮ ᱫᱚ ᱚᱞ ᱠᱟᱱᱟ, ᱤᱱᱟᱹ ᱛᱟᱭᱚᱢ ᱡᱤᱥᱩ ᱫᱚ ᱯᱟᱛᱨᱟᱥᱟᱜ ᱚᱲᱟᱜ ᱛᱮ ᱥᱮᱱ ᱠᱟᱛᱮᱭᱮ ᱧᱮᱞ ᱠᱮᱫᱮᱭᱟ, ᱯᱟᱛᱨᱟᱥ ᱨᱮᱱ ᱦᱟᱱᱦᱟᱨ ᱛᱮᱫ ᱫᱚᱭ ᱨᱩᱣᱟᱹᱜ ᱠᱟᱱᱟ ᱟᱨ ᱩᱱᱤ ᱫᱚᱭ ᱜᱤᱛᱤᱡ ᱟᱠᱟᱱᱟ᱾ ᱡᱤᱥᱩ ᱫᱚ ᱩᱱᱤᱭᱟᱜ ᱛᱤᱭᱮ ᱡᱚᱴᱮᱫ ᱠᱮᱫ ᱛᱟᱭᱟ ᱟᱨ ᱤᱱᱟᱹ ᱛᱮᱜᱮ ᱨᱩᱣᱟᱹ ᱫᱚ ᱪᱷᱩᱴᱟᱹᱣ ᱜᱚᱫ ᱮᱱ ᱛᱟᱭᱟ᱾ ᱟᱨ ᱩᱱᱨᱮ ᱵᱮᱨᱮᱫ ᱠᱟᱛᱮ ᱩᱱᱤ ᱫᱚ ᱡᱤᱥᱩᱭ ᱥᱟᱵ ᱥᱩᱨ ᱟᱫᱮᱭᱟ᱾ ᱟᱹᱭᱩᱵ ᱮᱱ ᱠᱷᱟᱱ ᱟᱹᱰᱤ ᱩᱛᱟᱹᱨ ᱵᱷᱩᱛ ᱪᱟᱯᱟᱲ ᱦᱚᱲ ᱫᱚ ᱩᱱᱤ ᱴᱷᱮᱱ ᱠᱚ ᱟᱹᱜᱩ ᱠᱮᱫ ᱠᱚᱣᱟ ᱟᱨ ᱢᱚᱪᱟ ᱠᱟᱛᱷᱟ ᱛᱮᱜᱮ ᱩᱱᱤ ᱫᱚ ᱵᱷᱩᱛ ᱠᱚᱭ ᱩᱰᱩᱠ ᱜᱤᱰᱤ ᱠᱮᱫ ᱠᱚᱣᱟ᱾ ᱟᱨ ᱚᱠᱚᱭ ᱠᱚ ᱨᱩᱣᱟᱹᱜ ᱠᱟᱱ ᱛᱟᱦᱮᱸ ᱠᱟᱱ, ᱩᱱᱠᱩ ᱫᱚᱭ ᱵᱩᱜᱤ ᱠᱮᱫ ᱠᱚᱣᱟ᱾ ᱱᱚᱣᱟ ᱫᱚ ᱦᱩᱭᱱᱟ ᱡᱮᱥᱟᱭᱟ ᱱᱟᱵᱤ ᱦᱚᱛᱮᱛᱮ ᱨᱚᱲ ᱞᱮᱱᱟᱜ ᱠᱟᱛᱷᱟ ᱡᱮᱢᱚᱱ ᱯᱩᱨᱟᱹᱣ, ᱩᱱᱤ ᱫᱚ ᱟᱵᱚᱣᱟᱜ ᱥᱟᱱᱟᱢ ᱱᱤᱡᱮᱨᱟᱜ ᱠᱚᱭ ᱦᱟᱛᱟᱣ ᱠᱮᱫᱟ ᱟᱨ ᱟᱵᱚᱣᱟᱜ ᱨᱳᱜᱽ ᱠᱚᱭ ᱚᱪᱚᱜ ᱠᱮᱫ ᱛᱟᱵᱚᱱᱟ᱾ ᱱᱚᱰᱮ ᱫᱚᱵᱚᱱ ᱧᱮᱞᱮᱫ ᱠᱟᱱᱟ ᱡᱮ ᱢᱟᱹᱭᱡᱤᱣ ᱠᱚ ᱵᱟᱵᱚᱫ ᱛᱮᱵᱚᱱ ᱧᱮᱞᱮᱫ ᱠᱟᱱᱟ ᱡᱮ ᱢᱟᱹᱭᱡᱤᱣ ᱠᱚᱫᱚ ᱵᱤᱴᱞᱟᱹᱦᱟ ᱞᱮᱠᱟ, ᱢᱮᱛᱟᱜ ᱢᱮ, ᱯᱷᱟᱹᱨᱤᱥᱤ ᱠᱚᱣᱟᱜ ᱱᱚᱡᱚᱨ ᱨᱮ ᱩᱱᱠᱩ ᱫᱚ ᱩᱱᱟᱹᱜ ᱢᱟᱱᱚᱛ ᱵᱟᱠᱚ ᱧᱟᱢᱮᱫ ᱠᱟᱱ ᱛᱟᱦᱮᱸ ᱠᱟᱱᱟ᱾ ᱦᱮᱸ, ᱩᱱᱠᱩ ᱫᱚ ᱵᱤᱴᱞᱟᱹᱦᱟ ᱠᱚ ᱞᱮᱠᱟ ᱠᱚ ᱛᱟᱦᱮᱸ ᱠᱟᱱᱟ᱾ ᱱᱚᱰᱮ ᱫᱚ ᱯᱟᱛᱨᱟᱥ ᱨᱮᱱ ᱦᱟᱱᱦᱟᱨ ᱛᱮᱫ ᱮ ᱵᱩᱜᱤᱜ ᱠᱟᱱᱟ, ᱚᱱᱟ ᱵᱟᱵᱚᱫ ᱛᱮ ᱟᱵᱚ ᱫᱚᱵᱚᱱ ᱧᱮᱞᱮᱫ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱯᱟᱥᱮᱡ ᱯᱷᱟᱹᱨᱤᱥᱤ ᱠᱚᱫᱚ ᱯᱟᱛᱨᱟᱥ ᱨᱮᱱ ᱦᱟᱱᱦᱟᱨ ᱛᱮᱫ ᱟᱜ ᱩᱱᱟᱹᱜ ᱩᱱᱤ ᱜᱚᱲᱚᱣᱟᱭ ᱞᱟᱹᱜᱤᱫ ᱫᱚ ᱵᱟᱠᱚ ᱦᱮᱡ ᱞᱮᱱᱟ, ᱥᱮᱵᱚᱱ ᱡᱟᱹᱨᱩᱲ ᱵᱟᱠᱚ ᱵᱩᱡᱷᱟᱹᱣᱮᱫ ᱠᱟᱱ ᱛᱟᱦᱮᱸᱜᱼᱟ, ᱪᱮᱫᱟᱜ ᱡᱮ ᱢᱟᱹᱭᱡᱤᱣᱤ ᱛᱟᱦᱮᱸ ᱠᱟᱱᱟ᱾ ᱢᱮᱱᱠᱷᱟᱱ ᱯᱨᱚᱵᱷᱩ ᱫᱚ ᱚᱸᱰᱮ ᱦᱮᱡ ᱮᱱᱟ ᱟᱨ ᱩᱱᱤᱭᱮ ᱵᱩᱜᱤ ᱠᱮᱫᱮᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱯᱨᱚᱵᱷᱩ ᱤᱥᱥᱚᱨ ᱫᱚ, ᱟᱵᱚᱨᱮᱱ ᱯᱨᱚᱵᱷᱩ ᱡᱤᱥᱩ ᱫᱚ ᱥᱟᱱᱟᱢ ᱠᱚᱭ ᱫᱟᱭᱟ ᱟᱵᱚᱱᱟ, ᱪᱟᱦᱮ ᱫᱚ ᱵᱟᱵᱟ ᱦᱚᱲ ᱠᱟᱱ, ᱪᱟᱦᱮ ᱫᱚ ᱢᱟᱹᱭᱡᱤᱣ ᱠᱟᱱ, ᱪᱟᱦᱮ ᱫᱚ ᱵᱚᱸᱜᱟᱱ ᱡᱟᱹᱛ ᱠᱟᱱ, ᱥᱟᱱᱟᱢ ᱠᱚᱜᱮ ᱢᱤᱫ ᱞᱮᱠᱟᱭ ᱫᱟᱭᱟ ᱟᱵᱚᱱ ᱠᱟᱱᱟ᱾ ᱱᱚᱰᱮ ᱩᱱᱤ ᱫᱚ ᱨᱩᱣᱟᱹᱜ ᱠᱟᱱ ᱛᱟᱦᱮᱸᱜᱼᱟ ᱟᱨ ᱯᱨᱚᱵᱷᱩ ᱡᱤᱥᱩ ᱫᱚᱭ ᱵᱩᱜᱤ ᱠᱮᱫᱮᱭᱟ᱾ ᱢᱤᱫᱴᱮᱱ ᱢᱟᱢᱩᱞᱤ ᱦᱟᱦᱟᱲᱟ ᱠᱟᱹᱢᱤ ᱦᱩᱭᱱᱟ, ᱢᱮᱱᱠᱷᱟᱱ ᱚᱱᱟ ᱨᱮᱭᱟᱜ ᱚᱠᱟᱴᱟᱜ ᱢᱩᱪᱟᱹᱫ ᱥᱮᱵᱚᱱ ᱢᱮᱱᱟ ᱯᱚᱨᱤᱱᱟᱢ ᱛᱟᱦᱮᱸ ᱠᱟᱱ, ᱚᱱᱟ ᱫᱚ ᱢᱟᱨᱟᱝ ᱜᱮ ᱛᱟᱦᱮᱸ ᱠᱟᱱᱟ᱾ ᱪᱮᱫᱟᱜ ᱡᱮ ᱩᱱᱤ ᱵᱩᱜᱤᱭᱮᱱ ᱠᱷᱟᱱ ᱟᱹᱭᱩᱵ ᱚᱠᱛᱮ ᱟᱭᱢᱟ ᱦᱚᱲ ᱫᱚ ᱚᱠᱚᱭ ᱫᱚᱠᱚ ᱨᱩᱣᱟᱹᱜ ᱠᱟᱱ ᱛᱟᱦᱮᱸᱫ ᱟᱨ ᱵᱷᱩᱛ ᱪᱟᱯᱟᱲ ᱦᱚᱲ ᱠᱚ ᱛᱟᱦᱮᱸ ᱠᱟᱱ, ᱩᱱᱠᱩ ᱠᱚ ᱦᱮᱡ ᱮᱱᱟ ᱟᱨ ᱩᱱᱠᱩ ᱦᱚᱸᱠᱚ ᱵᱩᱜᱤᱭᱮᱱᱟ᱾ ᱩᱱᱠᱩ ᱦᱚᱸᱭ ᱵᱩᱜᱤ ᱠᱮᱫ ᱠᱚᱣᱟ᱾ ᱡᱩᱲᱤ ᱠᱚ, ᱜᱷᱟᱨᱚᱸᱡᱽ ᱨᱮ ᱢᱤᱫᱴᱮᱱ ᱦᱟᱦᱟᱲᱟ ᱠᱟᱹᱢᱤ ᱟᱵᱚᱣᱟᱜ ᱜᱷᱟᱨᱚᱸᱡᱽ ᱨᱮ ᱦᱩᱭ ᱞᱮᱱᱠᱷᱟᱱ, ᱚᱱᱟᱛᱮ ᱟᱰᱮᱯᱟᱥᱮ ᱨᱮᱱ ᱦᱚᱲ ᱦᱚᱸ ᱵᱷᱳᱨ ᱠᱚ ᱧᱟᱢᱟ᱾ ᱱᱩᱭ ᱯᱟᱛᱨᱟᱥ ᱦᱟᱱᱦᱟᱨ ᱛᱮᱫ ᱵᱩᱜᱤᱭᱮᱱ ᱤᱭᱟᱹᱛᱮ ᱮᱴᱟᱜ ᱦᱚᱲ ᱦᱚᱸ ᱟᱭᱢᱟ ᱦᱟᱦᱟᱲᱟ ᱠᱟᱹᱢᱤ ᱠᱚ ᱧᱮᱞ ᱠᱮᱫᱟ, ᱥᱮ ᱩᱱᱠᱩᱣᱟᱜ ᱡᱤᱭᱚᱱ ᱨᱮ ᱯᱨᱚᱵᱷᱟᱣᱱᱟ ᱦᱩᱭᱱᱟ᱾ ᱢᱟᱛᱷᱟᱭ ᱱᱚᱰᱮ ᱞᱟᱹᱭᱮᱫ ᱠᱟᱱᱟ ᱡᱮ ᱱᱩᱭ ᱯᱨᱚᱵᱷᱩ ᱡᱤᱥᱩ ᱫᱚ ᱱᱚᱣᱟ ᱚᱠᱟ ᱦᱟᱦᱟᱲᱟ ᱠᱟᱹᱢᱤ ᱚᱸᱰᱮᱭ ᱯᱩᱨᱟᱹᱣ ᱠᱮᱫ, ᱚᱱᱟᱛᱮ ᱡᱮᱥᱟᱭᱟ, ᱚᱱᱟ ᱨᱮᱭᱟᱜ 53 ᱦᱟᱹᱴᱤᱧ ᱨᱮᱭᱟᱜ 4ᱟᱜ ᱠᱟᱹᱞᱤ ᱨᱮᱭᱟᱜ ᱡᱮᱥᱟᱭᱟ ᱱᱟᱵᱤ ᱦᱚᱛᱮᱛᱮ ᱨᱚᱲ ᱞᱮᱱ ᱠᱟᱛᱷᱟᱭ ᱯᱩᱨᱟᱹᱣ ᱮᱱᱟ᱾ ᱚᱸᱰᱮ ᱫᱚ ᱚᱞ ᱠᱟᱱᱟ, ᱥᱟᱹᱨᱤᱜᱮ ᱩᱱᱤ ᱫᱚ ᱟᱵᱚᱣᱟᱜ ᱥᱟᱱᱟᱢ ᱫᱩᱠ ᱠᱚᱭ ᱞᱟᱫᱮᱭᱮᱱᱟ ᱟᱨ ᱟᱵᱚᱣᱟᱜ ᱥᱟᱥᱮᱛ ᱠᱚ ᱦᱚᱸᱭ ᱜᱚᱜ ᱠᱮᱫ ᱛᱟᱵᱚᱱᱟ, ᱢᱮᱱᱠᱷᱟᱱ ᱟᱵᱚ ᱫᱚ ᱵᱚᱱ ᱵᱩᱡᱷᱟᱹᱣ ᱠᱮᱫᱟ ᱤᱥᱥᱚᱨ ᱜᱮ ᱩᱱᱤ ᱫᱚᱭ ᱧᱮᱫ ᱠᱮᱫᱮᱭᱟ, ᱩᱱᱤ ᱜᱮᱭᱮ ᱜᱚᱡ ᱠᱮᱫᱮᱭᱟ ᱟᱨ ᱫᱩᱠᱮ ᱮᱢᱟᱫᱮᱭᱟ᱾ ᱱᱚᱣᱟ ᱠᱟᱛᱷᱟ ᱯᱩᱨᱟᱹᱣ ᱮᱱᱟ᱾ ᱱᱚᱰᱮ ᱟᱵᱚ ᱫᱚ ᱱᱚᱣᱟ ᱧᱮᱞ ᱡᱟᱹᱨᱩᱲ ᱠᱟᱱ ᱛᱟᱵᱚᱱᱟ ᱡᱮ ᱡᱤᱥᱩ ᱢᱟᱹᱥᱤ ᱫᱚ ᱱᱚᱣᱟ ᱱᱟᱵᱤ ᱠᱟᱛᱷᱟ ᱫᱚ ᱟᱭᱟᱜ ᱡᱤᱭᱚᱱ ᱨᱮᱭ ᱯᱩᱨᱟᱹᱣ ᱠᱮᱫᱟ, ᱠᱩᱨᱩᱥ ᱨᱮ ᱫᱮᱡᱚᱜ ᱞᱟᱦᱟ ᱨᱮ᱾ ᱱᱚᱣᱟ ᱫᱷᱟᱹᱨᱛᱤ ᱨᱮ ᱛᱤᱨᱮ ᱯᱨᱚᱵᱷᱩ ᱡᱤᱥᱩ ᱦᱮᱡ ᱮᱱᱟ, ᱩᱱᱤ ᱫᱚ ᱟᱵᱚ ᱢᱟᱱᱣᱟ ᱠᱚᱣᱟᱜ ᱱᱤᱡᱩᱨ ᱛᱮᱫ ᱠᱚ, ᱨᱳᱜᱽ ᱠᱚ ᱟᱡ ᱮ ᱪᱤᱠᱟ ᱠᱮᱫᱟ? ᱟᱡ ᱮ ᱦᱟᱛᱟᱣ ᱠᱮᱫᱟ᱾ ᱟᱨ ᱚᱱᱟ ᱟᱡ ᱮ ᱜᱚᱜ ᱠᱮᱫᱟ᱾ ᱟᱨ ᱚᱱᱟ ᱠᱷᱚᱱ ᱟᱵᱚᱭ ᱪᱤᱠᱟ ᱠᱮᱫ ᱵᱚᱱᱟ? ᱮ ᱵᱩᱜᱤ ᱠᱮᱫ ᱵᱚᱱᱟ᱾ ᱛᱮᱦᱮᱧ ᱦᱚᱸ ᱯᱨᱚᱵᱷᱩ ᱡᱤᱥᱩ ᱢᱟᱹᱥᱤ ᱫᱚ ᱱᱚᱣᱟ ᱦᱟᱦᱟᱲᱟ ᱠᱟᱹᱢᱤ ᱠᱚᱭ ᱠᱟᱹᱢᱤᱭᱮᱫ ᱠᱟᱱᱟ᱾ ᱟᱨ ᱢᱟᱱᱣᱟ ᱠᱚᱣᱟᱜ ᱡᱤᱭᱚᱱ ᱨᱮ ᱚᱠᱟ ᱠᱚ ᱢᱩᱥᱠᱤᱞᱟᱜ ᱢᱮᱱᱟᱜ, ᱚᱱᱟ ᱠᱷᱚᱱ ᱩᱱᱤ ᱫᱚᱭ ᱵᱩᱜᱤᱭᱮᱫ ᱠᱚᱣᱟ᱾ ᱟᱫᱚ ᱛᱮᱦᱮᱧ ᱫᱚ ᱟᱵᱚ ᱫᱚᱵᱚᱱ ᱧᱮᱞ ᱠᱮᱫᱟ ᱡᱮ ᱵᱤᱴᱞᱟᱹᱦᱟ ᱟᱠᱟᱱ ᱠᱚ ᱪᱮᱛᱟᱱ ᱨᱮ ᱤᱥᱥᱚᱨᱟᱜ ᱫᱟᱭᱟ ᱵᱟᱵᱚᱫ ᱛᱮᱵᱚᱱ ᱧᱮᱞ ᱠᱮᱫᱟ, ᱥᱮᱵᱚᱱ ᱢᱮᱱᱟ ᱵᱤᱴᱞᱟᱹᱦᱟ ᱟᱠᱟᱱ ᱠᱚ ᱞᱟᱹᱜᱤᱫ ᱤᱥᱥᱚᱨᱟᱜ ᱫᱟᱭᱟ ᱵᱟᱵᱚᱫ ᱛᱮᱵᱚᱱ ᱧᱮᱞ ᱠᱮᱫᱟ᱾ ᱚᱠᱚᱭ ᱠᱚ ᱠᱟᱱᱟ ᱠᱚ ᱵᱤᱴᱞᱟᱹᱦᱟ ᱟᱠᱟᱱ, ᱵᱤᱴᱞᱟᱹᱦᱟ ᱠᱚᱫᱚ? ᱩᱱᱠᱩ ᱢᱩᱨᱩᱡ ᱡᱚᱢ ᱨᱳᱜᱽ ᱠᱚ᱾ ᱟᱨ ᱚᱱᱟ ᱫᱚ ᱪᱮᱫ ᱮ ᱥᱚᱫᱚᱨᱮᱫ ᱠᱟᱱᱟ? ᱛᱮᱦᱮᱧ ᱫᱚ ᱠᱟᱹᱭ ᱮ ᱥᱚᱫᱚᱨᱮᱫ ᱠᱟᱱᱟ᱾ ᱠᱟᱹᱭ ᱨᱮᱭᱟᱜ ᱪᱤᱱᱦᱟᱹ ᱠᱟᱱᱟ ᱢᱩᱨᱩᱡ ᱡᱚᱢ ᱫᱚ, ᱚᱱᱮ ᱚᱠᱟᱴᱟᱜ ᱛᱮ ᱟᱵᱚ ᱫᱚᱵᱚᱱ ᱵᱮᱥᱟᱯᱷᱟᱜ ᱠᱟᱱ᱾ ᱟᱨ ᱤᱱᱟᱹ ᱠᱟᱛᱮ ᱚᱠᱚᱭ ᱠᱟᱱᱟ ᱠᱚ ᱩᱱᱠᱩ ᱵᱤᱴᱞᱟᱹᱦᱟ ᱠᱚᱫᱚ? ᱵᱚᱸᱜᱟᱱ ᱡᱟᱹᱛ ᱦᱚᱲ ᱠᱚ᱾ ᱩᱱᱠᱩ ᱫᱚ ᱵᱤᱴᱞᱟᱹᱦᱟ ᱦᱚᱲ ᱠᱚ ᱛᱟᱦᱮᱸ ᱠᱟᱱᱟ, ᱢᱩᱱᱫᱤᱞ ᱨᱮ ᱵᱚᱞᱚᱜ ᱮᱠᱛᱤᱭᱟᱹᱨᱤ ᱵᱟᱝ ᱛᱟᱦᱮᱸ ᱠᱟᱱ ᱛᱟᱠᱚᱣᱟ᱾ ᱟᱨ ᱢᱮᱱᱠᱷᱟᱱ ᱯᱨᱚᱵᱷᱩ ᱫᱚ ᱩᱱᱠᱩ ᱦᱚᱸᱭ ᱫᱟᱭᱟᱣᱟᱫ ᱠᱚᱣᱟ᱾ ᱟᱨ ᱛᱮᱦᱮᱧ ᱫᱚ ᱡᱷᱚᱛᱚ ᱡᱟᱹᱛ ᱨᱮᱱ ᱠᱚ ᱵᱟᱧᱪᱟᱣ ᱠᱚ ᱧᱟᱢᱮᱫ ᱠᱟᱱᱟ᱾ ᱤᱱᱟᱹ ᱠᱟᱛᱮ ᱢᱟᱹᱭᱡᱤᱣ ᱠᱚ ᱠᱟᱱᱟ ᱠᱚ, ᱵᱤᱴᱞᱟᱹᱦᱟ ᱠᱚ ᱦᱚᱲ ᱫᱚ ᱩᱱ ᱚᱠᱛᱮ ᱨᱮᱠᱚ ᱛᱟᱦᱮᱸ ᱠᱟᱱᱟ᱾ ᱢᱮᱱᱠᱷᱟᱱ ᱯᱨᱚᱵᱷᱩ ᱫᱚ ᱩᱱᱠᱩ ᱦᱚᱸ ᱪᱮᱛᱟᱱ ᱨᱮᱦᱚᱸ ᱚᱱᱠᱟ ᱜᱮᱭ ᱫᱟᱭᱟᱭᱮᱱᱟ, ᱪᱮᱫ ᱞᱮᱠᱟ ᱮᱴᱟᱜ ᱠᱚ ᱪᱮᱛᱟᱱ ᱨᱮ ᱫᱟᱭᱟᱜ ᱠᱟᱱ ᱛᱟᱦᱮᱸᱫ᱾ ᱟᱨ ᱛᱮᱦᱮᱧ ᱫᱚ ᱥᱟᱱᱟᱢ ᱠᱚᱨᱮ ᱯᱨᱚᱵᱷᱩ ᱫᱚᱭ ᱫᱟᱭᱟᱜ ᱠᱟᱱᱟ᱾ ᱟᱨ ᱛᱮᱦᱮᱧ ᱫᱚ ᱡᱚᱛᱚ ᱠᱚᱜᱮ ᱤᱥᱥᱚᱨ ᱨᱮᱱ ᱦᱚᱯᱚᱱ ᱠᱚ ᱟᱨ ᱦᱚᱯᱚᱱ ᱮᱨᱟ ᱵᱚᱱ ᱦᱩᱭᱩᱜ ᱠᱟᱱᱟ᱾ ᱤᱥᱥᱚᱨᱟᱜ ᱫᱟᱭᱟᱛᱮ ᱥᱟᱱᱟᱢ ᱠᱚᱜᱮ ᱢᱤᱫ ᱞᱮᱠᱟᱱ ᱯᱟᱹᱛᱭᱟᱹᱣ ᱟᱨ ᱢᱤᱫ ᱞᱮᱠᱟᱱ ᱵᱟᱧᱪᱟᱣ ᱵᱚᱱ ᱧᱟᱢᱮᱫ ᱠᱟᱱᱟ᱾ ᱛᱚᱵᱮ ᱤᱥᱥᱚᱨ ᱵᱟᱭ ᱥᱟᱨᱦᱟᱣ ᱠᱚᱜ ᱢᱟ᱾ ᱟᱵᱚ ᱠᱚᱦᱚᱸ ᱵᱤᱴᱞᱟᱹᱦᱟ ᱦᱚᱲ ᱜᱮᱵᱚᱱ ᱛᱟᱦᱮᱸ ᱠᱟᱱᱟ᱾ ᱟᱵᱚ ᱫᱚ ᱡᱤᱦᱩᱫᱤ ᱠᱷᱚᱱ ᱵᱚᱱ ᱵᱟᱝ ᱠᱟᱱᱟ, ᱵᱚᱸᱜᱟᱱ ᱡᱟᱹᱛ ᱦᱚᱲ ᱠᱚ ᱠᱷᱚᱱ ᱠᱟᱱ ᱜᱮᱭᱟ ᱵᱚᱱ, ᱢᱮᱱᱠᱷᱟᱱ ᱤᱥᱥᱚᱨᱟᱜ ᱫᱟᱭᱟᱛᱮ ᱟᱵᱚ ᱠᱚᱵᱚᱱ ᱵᱟᱧᱪᱟᱣ ᱮᱱᱟ᱾ ᱛᱚᱵᱮ ᱤᱥᱥᱚᱨ ᱵᱟᱵᱟ ᱟᱵᱚ ᱥᱟᱱᱟᱢ ᱠᱚ ᱵᱷᱚᱨ ᱵᱚᱱ ᱢᱟ᱾ ᱫᱮᱞᱟ, ᱩᱱᱤ ᱚᱠᱟᱭ ᱫᱟᱭᱟ ᱟᱠᱟᱫ ᱵᱚᱱ, ᱚᱱᱟ ᱧᱩᱛᱩᱢ ᱛᱮ ᱡᱟᱣᱜᱮ ᱩᱱᱤ ᱵᱚᱱ ᱥᱟᱨᱦᱟᱣᱮ ᱟᱨ ᱚᱱᱠᱟ ᱞᱮᱠᱟ ᱟᱵᱚ ᱫᱚ ᱡᱤᱵᱚᱱ ᱵᱚᱱ ᱠᱷᱮᱢᱟᱣ ᱢᱟ᱾ ᱤᱥᱥᱚᱨ ᱵᱟᱵᱟ ᱟᱯᱮ ᱥᱟᱱᱟᱢ ᱠᱚᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ ᱯᱨᱚᱵᱷᱩ᱾ ᱟᱢ ᱨᱮᱱ ᱜᱩᱛᱤᱢ ᱞᱟᱲᱪᱟᱲ ᱠᱮᱫᱮᱭᱟ᱾ ᱟᱞᱮ ᱫᱚ ᱟᱢᱟᱜ ᱠᱟᱛᱷᱟ ᱞᱮ ᱟᱸᱡᱚᱢ ᱠᱮᱫᱟ ᱡᱮ ᱵᱤᱴᱞᱟᱹᱦᱟ ᱟᱠᱟᱱ ᱠᱚ ᱞᱟᱹᱜᱤᱫ ᱤᱥᱥᱚᱨᱟᱜ ᱫᱟᱭᱟ᱾ ᱥᱟᱹᱨᱤᱜᱮ ᱯᱨᱚᱵᱷᱩ, ᱢᱩᱨᱩᱡᱚᱢ ᱨᱳᱜᱽ ᱠᱚ ᱦᱚᱲ ᱠᱚᱫᱚ ᱵᱤᱴᱞᱟᱹᱦᱟ ᱦᱚᱲ ᱠᱚ ᱛᱟᱦᱮᱸ ᱠᱟᱱᱟ᱾ ᱟᱨ ᱯᱨᱚᱵᱷᱩ, ᱩᱱᱠᱩ ᱫᱚ ᱥᱚᱢᱟᱡᱽ ᱠᱷᱚᱱ ᱠᱚ ᱵᱟᱦᱨᱮ ᱦᱚᱪᱚᱜ ᱠᱟᱱ ᱛᱟᱦᱮᱸ ᱠᱟᱱᱟ᱾ ᱯᱨᱚᱵᱷᱩ, ᱛᱮᱦᱮᱧ ᱚᱱᱟ ᱫᱚᱞᱮ ᱧᱮᱞᱮᱫ ᱠᱟᱱᱟ ᱯᱨᱚᱵᱷᱩ, ᱚᱱᱟ ᱫᱚ ᱠᱟᱹᱭ ᱨᱮᱭᱟᱜ ᱪᱤᱱᱦᱟᱹ ᱠᱟᱱᱟ᱾ ᱛᱮᱦᱮᱧ ᱠᱟᱹᱭ ᱨᱮᱭᱟᱜ ᱨᱮ ᱡᱤᱭᱚᱱᱮ ᱠᱷᱮᱢᱟᱣᱮᱫ ᱠᱟᱱ ᱚᱱᱠᱟᱱ ᱦᱚᱲ ᱫᱚ ᱥᱚᱢᱟᱡᱽ ᱠᱷᱚᱱ ᱠᱚ ᱵᱟᱦᱨᱮ ᱦᱚᱪᱚᱜ ᱠᱟᱱᱟ᱾ ᱮ ᱯᱨᱚᱵᱷᱩ, ᱟᱞᱮ ᱦᱚᱸ ᱠᱟᱹᱭᱟᱱ ᱦᱚᱲ ᱞᱮ ᱛᱟᱦᱮᱸ ᱠᱟᱱᱟ, ᱢᱮᱱᱠᱷᱟᱱ ᱮᱢ ᱫᱟᱭᱟᱣᱟᱫ ᱞᱮᱭᱟ ᱟᱨᱮᱢ ᱵᱟᱧᱪᱟᱣ ᱠᱮᱫ ᱞᱮᱭᱟ᱾ ᱯᱨᱚᱵᱷᱩ ᱞᱮ ᱧᱮᱞ ᱠᱮᱫᱟ ᱡᱮ ᱵᱚᱸᱜᱟᱱ ᱡᱟᱹᱛ ᱦᱚᱲ ᱠᱚᱫᱚ ᱵᱤᱴᱞᱟᱹᱦᱟ ᱦᱚᱲ ᱠᱚ ᱛᱟᱦᱮᱸ ᱠᱟᱱᱟ ᱟᱨ ᱟᱢ ᱠᱷᱚᱱ ᱥᱟᱺᱜᱤᱧ ᱨᱮ ᱠᱚ ᱛᱟᱦᱮᱸ ᱠᱟᱱᱟ, ᱟᱢᱟᱜ ᱵᱚᱱᱫᱚᱵᱚᱥ ᱠᱷᱚᱱ ᱵᱟᱦᱨᱮ ᱠᱚ ᱛᱟᱦᱮᱸ ᱠᱟᱱᱟ᱾ ᱟᱞᱮ ᱦᱚᱸ ᱯᱨᱚᱵᱷᱩ ᱵᱚᱸᱜᱟᱱ ᱡᱟᱹᱛ ᱦᱚᱲ ᱠᱚ ᱠᱷᱟᱱ ᱜᱮᱭᱟᱞᱮ ᱞᱮ, ᱮ ᱯᱨᱚᱵᱷᱩ, ᱟᱞᱮ ᱦᱚᱸ ᱵᱤᱴᱞᱟᱹᱦᱟ ᱦᱚᱲ ᱜᱮᱞᱮ ᱛᱟᱦᱮᱸ ᱠᱟᱱᱟ, ᱢᱮᱱᱠᱷᱟᱱ ᱟᱞᱮ ᱫᱚᱢ ᱫᱟᱭᱟᱣᱟᱫ ᱞᱮᱭᱟ ᱟᱨ ᱵᱟᱧᱪᱟᱣ ᱞᱮ ᱧᱟᱢ ᱠᱮᱫᱟ᱾ ᱯᱨᱚᱵᱷᱩ ᱞᱮ ᱧᱮᱞ ᱠᱮᱫᱟ ᱢᱟᱹᱭᱡᱤᱣ ᱠᱚᱦᱚᱸ ᱯᱨᱚᱵᱷᱩ ᱯᱷᱟᱨᱤᱥᱤ ᱠᱚ ᱱᱚᱡᱚᱨ ᱨᱮ ᱵᱤᱴᱞᱟᱹᱦᱟ ᱦᱚᱲ ᱠᱚ ᱛᱟᱦᱮᱸ ᱠᱟᱱᱟ, ᱢᱮᱱᱠᱷᱟᱱ ᱟᱢ ᱫᱚ ᱩᱱᱠᱩ ᱨᱮᱦᱚᱸ ᱚᱱᱠᱟ ᱜᱮᱢ ᱫᱟᱭᱟᱭᱮᱱᱟ᱾ ᱛᱮᱦᱮᱧ ᱯᱨᱚᱵᱷᱩ ᱚᱱᱟᱛᱮ ᱟᱞᱮ ᱫᱚᱞᱮ ᱧᱮᱞᱮᱫ ᱠᱟᱱᱟ ᱥᱟᱱᱟᱢ ᱠᱚᱜᱮ ᱯᱨᱚᱵᱷᱩ, ᱢᱤᱫ ᱯᱟᱹᱛᱭᱟᱹᱣ, ᱢᱤᱫ ᱵᱤᱥᱣᱟᱹᱥ ᱨᱮ ᱟᱞᱮ ᱫᱚᱞᱮ ᱦᱟᱨᱟᱜ ᱠᱟᱱᱟ᱾ ᱟᱨ ᱵᱟᱵᱟ, ᱛᱮᱦᱮᱧ ᱟᱢ ᱞᱮ ᱥᱟᱨᱦᱟᱣ ᱫᱟᱲᱮᱭᱟᱢ ᱠᱟᱱᱟ, ᱪᱮᱫᱟᱜ ᱡᱮ ᱟᱞᱮ ᱡᱚᱛᱚ ᱠᱚ ᱟᱢ ᱫᱚᱢ ᱫᱟᱭᱟᱣᱟᱫ ᱞᱮᱭᱟ᱾ ᱤᱥᱚᱨ ᱵᱟᱵᱟ, ᱛᱮᱦᱮᱧ ᱟᱢᱟᱜ ᱠᱟᱛᱷᱟ ᱠᱚ ᱟᱸᱡᱚᱢᱮᱫ ᱠᱟᱱ ᱥᱟᱱᱟᱢ ᱠᱚᱣᱟᱜ ᱡᱤᱭᱚᱱ ᱨᱮ ᱢᱤᱫᱴᱮᱱ ᱱᱚᱣᱟ ᱨᱟᱹᱥᱠᱟᱹ ᱡᱟᱱᱟᱢ ᱦᱚᱪᱚᱭ ᱢᱮ, ᱢᱤᱫᱴᱮᱱ ᱥᱟᱨᱦᱟᱣ ᱢᱚᱱᱮ ᱡᱟᱱᱟᱢ ᱦᱚᱪᱚᱭ ᱢᱮ, ᱡᱮ ᱟᱞᱮ ᱫᱚ ᱡᱚᱛᱚ ᱠᱚᱢ ᱫᱟᱭᱟᱣ ᱟᱠᱟᱫ ᱞᱮᱭᱟ ᱟᱨ ᱚᱱᱟ ᱛᱮᱜᱮ ᱵᱟᱧᱪᱟᱣ ᱞᱮ ᱧᱟᱢ ᱠᱮᱫᱟ᱾ ᱟᱫᱚ ᱫᱮ, ᱟᱞᱮ ᱡᱚᱛᱚ ᱠᱚ ᱟᱢ ᱥᱮᱵᱟ ᱨᱮ ᱟᱞᱮ ᱡᱤᱭᱚᱱ ᱞᱮ ᱠᱷᱮᱢᱟᱣ ᱫᱟᱲᱮᱭᱟᱜ, ᱟᱢ ᱥᱟᱨᱦᱟᱣ ᱢᱮ ᱨᱮ ᱟᱞᱮ ᱡᱤᱭᱚᱱ ᱞᱮ ᱠᱷᱮᱢᱟᱣ ᱫᱟᱲᱮᱭᱟᱜ, ᱚᱱᱠᱟ ᱦᱩᱭ ᱦᱚᱪᱚᱭ ᱢᱮ ᱯᱨᱚᱵᱷᱩ᱾ ᱟᱨ ᱡᱟᱣᱜᱮ ᱟᱞᱮ ᱫᱚ ᱠᱟᱹᱭ ᱠᱷᱚᱱ ᱵᱟᱧᱪᱟᱣ ᱞᱮ ᱛᱟᱦᱮᱱ, ᱡᱟᱣᱜᱮ ᱟᱢ ᱞᱮ ᱜᱩᱱ ᱢᱟᱱᱟᱣ ᱡᱚᱦᱟᱨᱟᱢ ᱯᱨᱚᱵᱷᱩ, ᱟᱨ ᱡᱟᱣᱜᱮ ᱟᱢᱟᱜ ᱥᱮᱵᱟ ᱨᱮ ᱠᱟᱹᱢᱤ ᱠᱚᱨᱮ ᱟᱞᱮ ᱫᱚ ᱢᱚᱱ ᱞᱮ ᱞᱟᱜᱟᱣ᱾ ᱮ ᱯᱨᱚᱵᱷᱩ, ᱟᱞᱮ ᱥᱟᱱᱟᱢ ᱠᱚ ᱟᱞᱮᱢ ᱵᱷᱚᱨᱟᱜ ᱞᱮᱭᱟ, ᱟᱢᱟᱜ ᱠᱟᱛᱷᱟ ᱟᱸᱡᱚᱢ ᱨᱮ ᱟᱢᱨᱮᱱ ᱜᱩᱛᱤᱢ ᱞᱟᱲᱪᱟᱲ ᱠᱮᱫᱮᱭᱟ, ᱞᱟᱹᱞᱟᱹᱭ ᱨᱮᱢ ᱞᱟᱲᱪᱟᱲ ᱠᱮᱫᱮᱭᱟ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱮ ᱵᱟᱵᱟ, ᱟᱞᱮ ᱡᱟᱣᱜᱮ ᱫᱟᱨᱟ ᱠᱟᱱ ᱫᱤᱱ ᱨᱮᱦᱚᱸ ᱤᱭᱩᱨ ᱥᱩᱛᱩᱜ ᱞᱮᱢ, ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚ ᱟᱸᱡᱚᱢ ᱵᱟᱵᱟ, ᱪᱮᱫ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾